ᱪᱮᱫ ᱞᱮᱠᱟ ᱢᱮᱱᱟᱜ ᱯᱮ ᱛᱟᱵᱚᱱᱟ, ᱱᱟᱥᱮᱱᱟᱜ ᱠᱚᱢᱮᱱᱴ ᱢᱟᱫᱽᱫᱷᱚᱢ ᱛᱮᱯᱮ ᱞᱟᱹᱭ ᱛᱟᱵᱚᱱᱟ᱾ ᱟᱨ ᱟᱞᱮ ᱥᱮᱫ ᱫᱚ ᱱᱤᱛ ᱜᱷᱟᱹᱲᱤᱡ ᱜᱮ ᱠᱟᱹᱴᱤᱡ ᱮ ᱫᱟᱜ ᱠᱮᱫᱟᱭ᱾ ᱦᱮᱸ, ᱱᱚᱣᱟ ᱠᱚᱨᱮ ᱫᱟᱜ ᱠᱟᱹᱴᱤᱡ ᱛᱚᱸᱵᱟ ᱟᱠᱟᱱᱟ᱾ ᱥᱚᱠᱛᱚ ᱜᱮ ᱜᱚᱨᱚᱢ ᱛᱟᱦᱮᱸ ᱠᱟᱱ ᱛᱟᱦᱮᱸᱫ, ᱚᱱᱟ ᱦᱚᱛᱮᱡ ᱛᱮ ᱵᱮᱥ ᱵᱩᱡᱷᱟᱹᱣ ᱮᱱᱟ᱾ ᱱᱟᱥᱮ ᱱᱟᱥᱮ ᱫᱚᱧ ᱞᱚᱦᱚᱫ ᱜᱚᱫ ᱞᱮᱱ ᱜᱮᱭᱟ, ᱛᱚ ᱮᱱᱛᱮ ᱨᱮᱦᱚᱸ ᱵᱮᱥ ᱵᱩᱡᱷᱟᱹᱣ ᱮᱱᱟ᱾ ᱮᱱᱟᱝ ᱥᱟᱨᱟᱫᱤᱱ ᱡᱟ ᱢᱤᱫᱴᱟᱝ ᱯᱚᱨᱤᱥᱛᱷᱤᱛᱤ, ᱚᱭᱮᱫᱟᱨ ᱨᱮᱱᱟᱜ ᱯᱚᱨᱤᱥᱛᱷᱤᱛᱤ ᱱᱩᱱᱟᱹᱜ ᱵᱟᱹᱲᱤᱡ ᱛᱟᱦᱮᱸ ᱠᱟᱱ ᱛᱟᱦᱮᱸᱫ, ᱵᱮᱥ ᱵᱟᱭ ᱵᱩᱡᱷᱟᱹᱜ ᱠᱟᱱ ᱛᱟᱦᱮᱸᱫ, ᱛᱚ ᱱᱤᱛᱚᱜ ᱫᱚ ᱟᱹᱰᱤ ᱵᱮᱥ, ᱥᱮᱨᱢᱟ ᱡᱟᱹᱲᱤ ᱦᱩᱭ ᱛᱟᱭᱱᱚᱢ ᱟᱹᱰᱤ ᱵᱮᱥ ᱵᱩᱡᱷᱟᱹᱣ ᱮᱱᱟ᱾ ᱟᱨ ᱵᱟᱝᱠᱷᱟᱱ ᱫᱚ ᱥᱮ ᱥᱟᱨᱟ ᱜᱷᱟᱹᱲᱤ ᱪᱮᱫ ᱞᱮᱠᱟ ᱠᱚ ᱞᱟᱹᱭᱟ ᱠᱚ, ᱟᱹᱰᱤ ᱵᱟᱝ ᱴᱷᱤᱠ ᱜᱮ ᱚᱭᱮᱫᱟᱨ ᱛᱟᱦᱮᱸ ᱠᱟᱱᱟ ᱛᱮᱦᱮᱧᱟᱜ ᱫᱤᱱ ᱫᱚ, ᱟᱹᱰᱤ ᱵᱟᱝ ᱴᱷᱤᱠ ᱜᱮ᱾ ᱛᱚ ᱫᱟᱜ ᱛᱟᱭᱱᱚᱢ ᱫᱚ ᱢᱚᱴᱟᱢᱩᱴᱤ ᱵᱮᱥ ᱵᱩᱡᱷᱟᱹᱜ ᱠᱟᱱᱟ ᱱᱤᱛᱚᱜ ᱫᱚ᱾ ᱠᱷᱩᱵ ᱫᱚᱢᱮ ᱵᱟᱹᱲᱛᱤ ᱵᱟᱭ ᱫᱟᱜ ᱠᱟᱜ ᱨᱮᱦᱚᱸ ᱢᱚᱴᱟᱢᱩᱴᱤ ᱫᱟᱜ ᱟᱠᱟᱫᱟᱭ, ᱴᱷᱤᱠ ᱜᱮᱭᱟ, ᱪᱚᱞᱚ᱾ ᱚᱭᱮᱫᱟᱨ, ᱡᱟᱦᱟᱸ ᱚᱭᱮᱫᱟᱨ ᱛᱟᱦᱮᱸ ᱠᱟᱱᱟ, ᱚᱱᱟ ᱚᱭᱮᱫᱟᱨ ᱦᱤᱥᱟᱹᱵ ᱛᱮᱫᱚ ᱴᱷᱤᱠ ᱜᱮ ᱫᱟᱜ ᱟᱠᱟᱫᱟᱭ᱾ ᱟᱨ ᱪᱮᱫ ᱤᱧ ᱢᱮᱱ ᱛᱟᱵᱚᱱᱟ, ᱠᱟᱹᱴᱤᱡ ᱠᱚᱢᱮᱱᱴ ᱛᱟᱵᱚᱱ ᱯᱮ᱾ ᱥᱤᱨᱟᱢ ᱦᱮᱢᱵᱨᱚᱢ, ᱡᱚᱦᱟᱨ ᱜᱮ, ᱡᱚᱦᱟᱨ ᱜᱮ ᱥᱤᱨᱟᱢ ᱦᱮᱢᱵᱨᱚᱢ, ᱚᱠᱟ ᱫᱤᱥᱚᱢ ᱠᱷᱚᱱᱟᱜ? ᱟᱨ ᱞᱟᱭᱤᱵᱷ ᱨᱮ ᱱᱟᱣᱟ ᱜᱮ ᱠᱷᱟᱱᱮᱢ, ᱞᱟᱭᱤᱠ ᱦᱚᱸ ᱞᱟᱭᱤᱠ ᱛᱚᱨᱟᱭ ᱛᱟᱵᱚᱱ ᱢᱮ ᱥᱤᱨᱟᱢ ᱦᱮᱢᱵᱨᱚᱢ᱾ ᱟᱨ ᱚᱠᱟ ᱫᱤᱥᱚᱢ ᱠᱷᱚᱱᱟᱜ, ᱟᱯᱮ ᱥᱮᱱᱟᱜ ᱚᱭᱮᱫᱟᱨ ᱪᱮᱫ ᱞᱮᱠᱟ ᱢᱮᱱᱟᱜᱼᱟ? ᱟᱞᱮ ᱥᱮᱫ ᱢᱟ ᱱᱚᱜᱼᱚ ᱱᱚᱝᱠᱟ ᱛᱟᱦᱮᱸ ᱠᱟᱱᱟ, ᱱᱤᱛ ᱜᱷᱟᱹᱲᱤᱡ ᱜᱮ ᱫᱟᱜ ᱟᱠᱟᱫ ᱛᱮ ᱟᱹᱰᱤ ᱵᱮᱥ ᱵᱩᱡᱷᱟᱹᱜ ᱠᱟᱱᱟ᱾ ᱟᱹᱰᱤ ᱟᱹᱰᱤ ᱥᱟᱨᱦᱟᱣ᱾ ᱞᱟᱭᱤᱠ ᱠᱮᱫ ᱛᱟᱵᱚᱱᱟᱢ ᱥᱤᱨᱟᱢ ᱦᱮᱢᱵᱨᱚᱢ, ᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱤᱧ ᱪᱟᱞᱟᱢᱟ᱾ ᱥᱟᱶᱛᱮ ᱪᱮᱫ ᱤᱧ ᱞᱟᱹᱭ ᱛᱟᱵᱚᱱᱟ, ᱱᱤᱝᱠᱟᱹ ᱜᱮ ᱦᱤᱡᱩᱜ ᱠᱟᱱ ᱫᱤᱱ ᱨᱮᱦᱚᱸ ᱥᱟᱯᱳᱨᱴ ᱮᱢ ᱛᱟᱵᱚᱱ ᱯᱮ᱾ ᱟᱨ ᱪᱷᱚᱵᱤ ᱯᱟᱞᱮ ᱠᱞᱤᱭᱟᱨ ᱵᱟᱭ ᱧᱮᱞᱚᱜ ᱠᱟᱱ ᱛᱤᱧᱟᱹ, ᱛᱟᱣ ᱴᱷᱤᱠ ᱜᱮ ᱧᱮᱞᱚᱜ ᱠᱟᱱᱟ, ᱢᱚᱴᱟᱢᱩᱴᱤ ᱴᱷᱤᱠ ᱜᱮᱭᱟ ᱛᱮᱦᱮᱧᱟᱜ ᱚᱭᱮᱫᱟᱨ ᱦᱤᱥᱟᱹᱵ ᱛᱮᱫᱚ᱾ ᱫᱚᱢᱮ ᱵᱟᱹᱲᱛᱤ ᱡᱩᱫᱤ ᱚᱭᱮᱫᱟᱨ ᱠᱷᱟᱨᱟᱯᱟ, ᱤᱧᱟᱹᱜ ᱠᱮᱢᱮᱨᱟ ᱨᱮᱱᱟᱜ ᱠᱳᱣᱟᱞᱤᱴᱤ ᱫᱚ ᱟᱹᱰᱤ ᱵᱟᱹᱲᱤᱡ ᱜᱮᱛᱤᱧᱟ, ᱵᱮᱥ ᱵᱟᱭ ᱧᱮᱞ ᱜᱚᱫᱚᱜᱼᱟ᱾ ᱛᱚ ᱛᱮᱦᱮᱧᱟᱜ ᱚᱭᱮᱫᱟᱨ ᱦᱤᱥᱟᱹᱵ ᱛᱮᱫᱚ ᱴᱷᱤᱠ ᱜᱮᱭᱟ, ᱫᱟᱜ ᱞᱮᱠᱷᱟᱱ ᱜᱮ ᱱᱚᱝᱠᱟ ᱞᱟᱭᱤᱵᱷ ᱤᱧ ᱪᱟᱹᱞᱩᱭᱟ, ᱠᱟᱨᱚᱱ ᱚᱭᱮᱫᱟᱨ ᱵᱷᱟᱜᱮ ᱛᱟᱦᱮᱸ ᱞᱮᱱᱠᱷᱟᱱ ᱱᱚᱣᱟ ᱯᱷᱨᱚᱱᱴ ᱠᱮᱢᱮᱨᱟ ᱨᱮᱱᱟᱜ ᱤᱭᱟᱹ ᱫᱚ ᱮᱠᱫᱚᱢ ᱵᱟᱝ ᱴᱷᱤᱠ ᱩᱛᱟᱹᱨ ᱟᱠᱟᱱᱟ, ᱟᱹᱰᱤ ᱵᱟᱝ ᱴᱷᱤᱠ᱾ ᱢᱟᱱᱮ ᱱᱚᱣᱟ ᱫᱚ ᱱᱤᱛᱚᱜ ᱪᱮᱫ ᱠᱚ ᱞᱟᱹᱭᱟ ᱠᱚ, ᱤᱭᱟᱹ ᱨᱮᱭᱟᱜ ᱥᱚᱢᱚᱭ ᱦᱮᱡ ᱜᱚᱫ ᱟᱠᱟᱱᱟ᱾ ᱛᱚ ᱟᱨᱦᱚᱸ ᱚᱱᱠᱟ ᱜᱮ ᱠᱚᱢᱮᱱᱴ ᱛᱟᱵᱚᱱ ᱯᱮ ᱦᱟᱸᱜ, ᱦᱟᱯᱮ ᱠᱚᱢᱮᱱᱴ ᱠᱚ ᱵᱚᱱᱫᱚᱜ ᱠᱟᱱᱟ ᱥᱮ ᱠᱚᱢᱮᱱᱴ ᱠᱚ ᱪᱮᱫ ᱞᱮᱠᱟᱜ ᱠᱟᱱᱟ? ᱚᱞ ᱢᱮᱥᱮᱡᱽ ᱨᱮ ᱥᱤᱨᱟᱢ ᱦᱮᱢᱵᱨᱚᱢ, ᱱᱚᱛᱮ ᱚᱱᱠᱟ ᱜᱮ᱾ ᱟᱪᱪᱷᱟ, ᱟᱹᱰᱤ ᱵᱮᱥ, ᱟᱯᱮ ᱚᱱᱛᱮ ᱚᱱᱠᱟ ᱜᱮ᱾ ᱟᱞᱮ ᱱᱚᱛᱮ ᱦᱚᱸ ᱚᱱᱠᱟ ᱟᱹᱰᱤ ᱵᱟᱹᱲᱤᱡ ᱚᱭᱮᱫᱟᱨ ᱛᱟᱦᱮᱸ ᱠᱟᱱᱟ ᱮᱱᱟᱝ ᱫᱚ ᱟᱹᱰᱤ, ᱟᱨ ᱟᱣᱟᱡᱽ ᱪᱮᱫᱠᱟ ᱟᱸᱡᱚᱢᱚᱜ ᱠᱟᱱᱟ, ᱱᱚᱣᱟ ᱱᱟᱥᱮᱱᱟᱜ ᱵᱟᱲᱟᱭ ᱦᱚᱪᱚᱧ ᱛᱟᱵᱚᱱ ᱯᱮ᱾ ᱨᱚᱲ ᱠᱚ ᱪᱮᱫᱠᱟ ᱠᱞᱤᱭᱟᱨ ᱧᱚᱜ ᱟᱸᱡᱚᱢᱚᱜ ᱠᱟᱱᱟ ᱥᱮ ᱵᱟᱝ? ᱮᱱᱟᱝ ᱫᱚ ᱟᱹᱰᱤ ᱵᱟᱝ ᱴᱷᱤᱠ ᱜᱮ ᱜᱚᱨᱚᱢ ᱛᱟᱦᱮᱸ ᱠᱟᱱᱟ, ᱢᱟᱱᱮ ᱚᱭᱮᱫᱟᱨ ᱟᱹᱰᱤ ᱵᱟᱹᱲᱤᱡ ᱛᱟᱦᱮᱸ ᱠᱟᱱᱟ᱾ ᱱᱚᱜᱼᱚᱭ ᱱᱤᱛ ᱜᱷᱟᱹᱲᱤᱡ ᱵᱮᱥᱤ ᱜᱷᱟᱹᱲᱤᱡ ᱫᱚ ᱵᱟᱭ ᱫᱟᱜ ᱟᱠᱟᱫᱟᱭ, ᱛᱟᱣ ᱨᱤᱢᱤᱞ ᱠᱚᱫᱚ ᱱᱚᱜᱼᱚ ᱱᱚᱝᱠᱟ ᱧᱮᱞᱚᱜ ᱠᱟᱱᱟ᱾ ᱦᱟᱯᱮ ᱵᱮᱠ ᱤᱭᱟᱹᱛᱮᱧ ᱩᱫᱩᱜ ᱟᱵᱚᱱ ᱜᱮ᱾ ᱨᱤᱢᱤᱞ ᱠᱚᱫᱚ ᱱᱚᱜᱼᱚ ᱱᱚᱝᱠᱟ ᱧᱮᱞᱚᱜ ᱠᱟᱱ ᱜᱮᱭᱟ᱾ ᱱᱚᱣᱟ ᱯᱟᱦᱴᱟ ᱨᱮ ᱦᱚᱸ ᱱᱚᱝᱠᱟ ᱨᱤᱢᱤᱞ ᱧᱮᱞᱚᱜ ᱠᱟᱱᱟ, ᱱᱚᱣᱟ ᱯᱟᱦᱴᱟ ᱦᱚᱸ ᱱᱚᱝᱠᱟ ᱧᱮᱞᱚᱜ ᱠᱟᱱ ᱜᱮᱭᱟ, ᱟᱨ ᱱᱚᱣᱟ ᱯᱟᱦᱴᱟ ᱨᱮ ᱱᱚᱝᱠᱟ ᱧᱮᱞᱚᱜ ᱠᱟᱱ ᱜᱮᱭᱟ᱾ ᱛᱟᱨᱟᱥ ᱢᱩᱨᱢᱩ, ᱦᱟᱭ᱾ ᱟᱪᱪᱷᱟ, ᱱᱟᱯᱟᱭ ᱜᱮ᱾ ᱟᱹᱰᱤ ᱵᱮᱥ ᱥᱤᱨᱟᱢ ᱦᱮᱢᱵᱨᱚᱢ᱾ ᱟᱞᱮ ᱦᱚᱸ ᱱᱟᱯᱟᱭ ᱜᱮᱭᱟᱞᱮ, ᱱᱤᱭᱟᱹ ᱜᱷᱟᱹᱲᱤᱡ ᱫᱚ ᱵᱮᱥ ᱜᱮᱭᱟᱞᱮ᱾ ᱱᱚᱝᱠᱟ ᱜᱮ ᱥᱟᱱᱟᱢ ᱠᱚ ᱱᱟᱯᱟᱭ ᱵᱚ ᱛᱟᱦᱮᱱᱟ᱾ ᱟᱨ ᱪᱮᱫ ᱤᱧ ᱢᱮᱱ ᱛᱟᱵᱚᱱᱟ, ᱛᱮᱦᱮᱧᱟᱜ ᱱᱤᱭᱟᱹ ᱡᱳᱥᱴᱤ ᱵᱚᱸᱜᱟ ᱨᱮᱱᱟᱜ, ᱢᱟᱱᱮ ᱡᱳᱥᱴᱤ ᱵᱚᱸᱜᱟ ᱨᱮᱱᱟᱜ ᱚᱭᱮᱫᱟᱨ ᱠᱚᱫᱚ ᱵᱟᱹᱲᱛᱤ ᱜᱮ ᱱᱤᱝᱠᱟᱹ ᱜᱮ ᱛᱟᱦᱮᱱᱟ᱾ ᱵᱟᱹᱲᱛᱤ ᱫᱚᱢᱮ, ᱢᱟᱱᱮ ᱪᱮᱫ ᱠᱚ ᱞᱟᱹᱭᱟ, ᱠᱟᱱᱴᱷᱟᱲ ᱩᱞ ᱠᱚᱭ ᱵᱮᱞᱮᱭᱟᱭ ᱛᱚ, ᱚᱱᱟ ᱦᱚᱛᱮᱡ ᱛᱮ ᱟᱹᱰᱤ ᱜᱩᱢᱥᱟᱹᱱᱤ ᱟᱹᱰᱤ ᱵᱟᱹᱲᱛᱤ ᱜᱮ ᱛᱟᱦᱮᱱᱟ᱾ ᱟᱨ ᱨᱚᱲ ᱠᱚᱦᱚᱸ ᱱᱟᱯᱟᱭ ᱜᱮ ᱟᱸᱡᱚᱢᱚᱜ ᱠᱟᱱᱟ ᱵᱟᱝ? ᱟᱹᱰᱤ ᱵᱮᱥ᱾ ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ ᱦᱟᱸᱜ ᱱᱟ᱾ ᱟᱯᱮ ᱜᱮ ᱞᱟᱹᱭ ᱛᱟᱵᱚᱱ ᱯᱮ ᱦᱟᱸᱜ, ᱨᱚᱲ ᱠᱚ ᱠᱞᱤᱭᱟᱨ ᱧᱚᱜ ᱵᱟᱝ ᱟᱸᱡᱚᱢᱚᱜ ᱢᱟ ᱦᱟᱸᱜ, ᱟᱯᱮ ᱦᱚᱸ ᱵᱮᱥ ᱵᱟᱯᱮ ᱵᱩᱡᱷᱟᱹᱣᱟ, ᱟᱨ ᱤᱧ ᱢᱟᱧ ᱨᱚᱲ ᱤᱫᱤᱭᱟ ᱟᱨ ᱚᱠᱟ ᱦᱚᱸ ᱵᱮᱥ ᱵᱟᱭ ᱵᱩᱡᱷᱟᱹᱜᱼᱟ ᱦᱟᱸᱜ ᱠᱷᱟᱡ᱾ ᱛᱟᱨᱟᱥ ᱢᱩᱨᱢᱩ, ᱟᱹᱰᱤ ᱱᱟᱯᱟᱭ᱾ ᱟᱨ ᱱᱚᱛᱮ ᱠᱷᱚᱱᱟᱜ ᱫᱚ ᱨᱤᱢᱤᱞ ᱧᱮᱞᱚᱜ ᱠᱟᱱ ᱜᱮᱭᱟ᱾ ᱱᱚᱛᱮ ᱫᱚ ᱧᱮᱞᱚᱜ ᱠᱟᱱᱟ, ᱦᱟᱯᱮ ᱱᱚᱛᱮᱱᱟᱜ ᱠᱟᱹᱴᱤᱡ ᱩᱫᱩᱜ ᱟᱵᱚᱱ ᱜᱮ᱾ ᱱᱚᱛᱮᱱᱟᱜ ᱨᱤᱢᱤᱞ ᱧᱮᱞᱚᱜ ᱠᱟᱱ ᱜᱮᱭᱟ ᱱᱚᱝᱠᱟ᱾ ᱛᱚ ᱟᱨᱦᱚᱸ ᱫᱚᱦᱲᱟ ᱛᱮ ᱦᱮᱡ ᱫᱟᱲᱮᱭᱟᱜᱼᱟ ᱢᱮᱱᱛᱮ ᱚᱱᱠᱟᱱ ᱚᱭᱮᱫᱟᱨ ᱵᱩᱡᱷᱟᱹᱜ ᱠᱟᱱᱟ᱾ ᱛᱚ ᱫᱮᱠᱷᱤ, ᱧᱮᱞ ᱜᱟᱱᱚᱜᱼᱟ ᱪᱮᱫ ᱪᱤᱠᱟᱹᱜ ᱠᱟᱱᱟ᱾ ᱦᱤᱡᱩᱜ ᱠᱟᱱ ᱨᱮᱦᱚᱸ ᱵᱷᱟᱜᱮ ᱟᱨ ᱵᱟᱝ ᱦᱤᱡᱩᱜ ᱠᱟᱱ ᱨᱮᱦᱚᱸ ᱵᱷᱟᱜᱮ᱾ ᱱᱚᱜᱼᱚ ᱱᱚᱝᱠᱟ ᱧᱮᱞᱚᱜ ᱠᱟᱱᱟ᱾ ᱦᱤᱡᱩᱜ ᱨᱮᱦᱚᱸ ᱵᱮᱥ ᱟᱨ ᱵᱟᱭ ᱦᱤᱡᱩᱜ ᱨᱮᱦᱚᱸ ᱵᱮᱥ, ᱦᱮᱡ ᱞᱮᱱᱠᱷᱟᱱ ᱜᱮ ᱟᱹᱰᱤ ᱱᱟᱯᱟᱭᱚᱜᱼᱟ᱾ ᱵᱟᱝ ᱦᱮᱡ ᱠᱷᱚᱱ ᱫᱚ ᱦᱮᱡ ᱞᱮᱱᱠᱷᱟᱱ ᱜᱮ ᱟᱹᱰᱤ ᱵᱮᱥᱚᱜᱼᱟ᱾ ᱱᱚᱛᱮ ᱫᱚ ᱴᱨᱟᱠᱴᱟᱨ ᱪᱟᱞᱟᱜ ᱠᱟᱱᱟ ᱛᱚ᱾ ᱴᱷᱤᱠ ᱜᱮᱭᱟ, ᱟᱨᱦᱚᱸ ᱠᱚᱢᱮᱱᱴ ᱛᱟᱵᱚᱱ ᱯᱮ ᱟᱨ ᱞᱟᱭᱤᱠ ᱦᱚᱸ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱟᱨ ᱪᱮᱫ ᱠᱚᱧ ᱢᱮᱱ ᱛᱟᱵᱚᱱᱟ, ᱟᱨ ᱚᱠᱚᱭ ᱚᱠᱟ ᱫᱤᱥᱚᱢ ᱠᱷᱚᱱᱟᱜ ᱯᱮ ᱡᱚᱲᱟᱣ ᱟᱠᱟᱱ ᱛᱟᱵᱚᱱᱟ, ᱱᱟᱥᱮᱱᱟᱜ ᱞᱟᱹᱭ ᱛᱟᱵᱚᱱ ᱯᱮ, ᱛᱟᱦᱚᱞᱮᱧ ᱵᱟᱲᱟᱭ ᱫᱟᱲᱮᱭᱟᱜᱼᱟ ᱚᱠᱟ ᱥᱮᱫ ᱠᱷᱚᱱᱟᱜ ᱯᱮ ᱡᱚᱲᱟᱣ ᱟᱠᱟᱱᱟ᱾ ᱦᱟᱱᱟ ᱫᱟᱨᱮ ᱵᱩᱴᱟᱹ ᱜᱤᱧ ᱪᱟᱞᱟᱜᱼᱟ᱾ ᱛᱚ ᱟᱨ ᱢᱤᱫ ᱫᱷᱟᱣ ᱫᱚ ᱦᱮᱡ ᱞᱮᱱᱠᱷᱟᱱ ᱵᱷᱟᱜᱮᱜᱼᱟ᱾ ᱡᱮ ᱚᱭᱮᱫᱟᱨ ᱛᱟᱦᱮᱸ ᱠᱟᱱᱟ ᱛᱮᱦᱮᱧᱟᱜ, ᱢᱚᱴᱟᱢᱩᱴᱤ ᱴᱷᱤᱠ ᱜᱮ ᱚᱭᱮᱫᱟᱨ ᱛᱟᱦᱮᱸ ᱠᱟᱱᱟ᱾ ᱢᱤᱫ ᱫᱷᱟᱣ ᱡᱟᱦᱟᱸ ᱢᱤᱫ ᱫᱷᱚᱢᱚᱠ ᱫᱟᱜ ᱦᱮᱡ ᱮᱱᱟ, ᱚᱱᱟ ᱫᱷᱚᱢᱚᱠ ᱫᱟᱜ ᱦᱮᱡ ᱨᱮᱫᱚ ᱢᱚᱴᱮ ᱪᱤᱠᱟᱹᱭᱮᱱᱟ, ᱤᱭᱟᱹᱭᱮᱱᱟ, ᱪᱮᱫ ᱠᱚ ᱢᱮᱱᱟ, ᱱᱚᱣᱟ ᱫᱚ ᱡᱚᱛᱚᱭ ᱪᱩᱥᱟᱹᱣ ᱠᱮᱫᱟ, ᱱᱩᱱᱟᱹᱜ ᱞᱚᱞᱚ ᱛᱟᱦᱮᱸ ᱠᱟᱱ ᱛᱟᱦᱮᱸᱫ᱾ ᱠᱚᱢᱮᱱᱴ ᱠᱤ ᱵᱚᱱᱫᱚᱜ ᱠᱟᱱᱟ ᱥᱮ? ᱚᱞ ᱢᱮᱥᱮᱡᱽ ᱨᱮ, ᱴᱚᱯ ᱢᱮᱥᱮᱡᱽ ᱨᱮ ᱵᱟᱝ, ᱠᱚᱢᱮᱱᱴ ᱫᱚ ᱵᱟᱝ ᱵᱚᱱᱫᱚᱜ ᱠᱟᱱᱟ᱾ ᱴᱷᱤᱠ ᱜᱮᱭᱟ, ᱪᱚᱞᱚ, ᱱᱟᱯᱟᱭ ᱜᱮ ᱧᱮᱞᱚᱜ ᱠᱟᱱᱟ᱾ ᱦᱟᱱᱛᱮ ᱱᱟᱛᱮ, ᱦᱟᱱᱛᱮ ᱱᱟᱛᱮ, ᱦᱟᱱᱛᱮ ᱱᱟᱛᱮ ᱠᱚᱭᱚᱜ ᱫᱟ᱾ ᱵᱟᱹᱫᱽ ᱵᱟᱹᱭᱦᱟᱹᱲ ᱨᱮᱦᱚᱸ ᱱᱚᱣᱟ ᱵᱟᱨᱥᱤᱧ ᱞᱟᱦᱟᱨᱮ ᱫᱟᱜ ᱞᱮᱫᱟᱭ, ᱟᱹᱰᱤ ᱥᱚᱠᱛᱚᱭ ᱫᱟᱜ ᱞᱮᱫᱟᱭ᱾ ᱴᱷᱤᱠ ᱜᱮᱭᱟ, ᱪᱚᱞᱚ, ᱵᱷᱟᱜᱮ ᱜᱮ ᱛᱟᱦᱮᱸ ᱠᱟᱱᱟ᱾ ᱟᱨ ᱛᱮᱦᱮᱧᱟᱜ ᱫᱟᱜ ᱦᱚᱸ ᱢᱚᱴᱟᱢᱩᱴᱤ ᱴᱷᱤᱠ ᱜᱮᱭᱟ, ᱠᱷᱟᱨᱟᱯ ᱫᱚ ᱢᱮᱱ ᱵᱟᱭ ᱜᱟᱱᱚᱜᱼᱟ, ᱵᱮᱥ ᱜᱮᱭᱟ᱾ ᱛᱚ ᱫᱟᱜ ᱫᱚ ᱱᱤᱦᱟᱹᱛᱤ ᱫᱚᱨᱠᱟᱨ ᱠᱟᱱᱟ, ᱚᱭᱮᱫᱟᱨ ᱫᱚᱢᱮ ᱵᱟᱹᱲᱛᱤ ᱜᱚᱨᱚᱢ ᱨᱮ ᱛᱟᱦᱮᱱ ᱠᱟᱱᱟ ᱥᱮ, ᱫᱟᱜ ᱦᱚᱸ ᱱᱤᱦᱟᱹᱛᱤ ᱫᱚᱨᱠᱟᱨ ᱠᱟᱱᱟ᱾ ᱱᱚᱰᱮ ᱠᱷᱚᱱ ᱫᱚ ᱠᱤ ᱠᱞᱤᱭᱟᱨ ᱧᱮᱞᱚᱜᱼᱟ? ᱨᱮᱡᱩᱞᱮᱥᱚᱱ᱾ ᱴᱷᱤᱠ ᱜᱮᱭᱟ᱾ ᱛᱚ ᱜᱟᱛᱮ ᱠᱚ, ᱠᱚᱢᱮᱱᱴ ᱛᱟᱵᱚᱱ ᱯᱮ᱾ ᱟᱯᱮ ᱵᱟᱝ ᱯᱮ ᱠᱚᱢᱮᱱᱴ ᱞᱮᱠᱷᱟᱱ ᱤᱧ ᱦᱚᱸ ᱵᱟᱹᱧ ᱨᱚᱲᱮᱫ ᱛᱟᱵᱚᱱᱟ ᱦᱟᱸᱜ᱾ ᱟᱯᱮ ᱯᱮ ᱠᱚᱢᱮᱱᱴ ᱞᱮᱠᱷᱟᱱ ᱟᱨ ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ, ᱱᱟᱥᱮᱱᱟᱜ ᱠᱚᱢᱮᱱᱴ ᱢᱟᱫᱽᱫᱷᱚᱢ ᱛᱮ ᱠᱟᱹᱴᱤᱡ ᱵᱟᱲᱟᱭ ᱦᱚᱪᱚᱧ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱜᱮ ᱛᱟᱵᱚᱱ ᱠᱷᱟᱱ ᱟᱨ ᱪᱮᱱᱮᱞ ᱦᱚᱸ ᱥᱟᱵᱥᱠᱨᱟᱭᱤᱵ ᱛᱚᱨᱟ ᱠᱟᱛᱟᱵᱚᱱ ᱯᱮ᱾ ᱟᱨ ᱥᱚᱨᱴ ᱵᱷᱤᱰᱤᱭᱳ ᱱᱚᱣᱟ ᱪᱮᱱᱮᱞ ᱠᱷᱚᱱᱟᱜ ᱟᱨ ᱞᱚᱝ ᱵᱷᱤᱰᱤᱭᱳ ᱱᱚᱣᱟ ᱪᱮᱱᱮᱞ ᱠᱷᱚᱱᱟᱜ ᱟᱯᱞᱳᱰᱚᱜᱼᱟ᱾ ᱟᱨ ᱠᱩᱥᱤ ᱯᱮ ᱵᱩᱡᱷᱟᱹᱣ ᱠᱷᱟᱱ ᱫᱚ ᱜᱟᱛᱮ ᱠᱚᱴᱷᱮᱱ ᱦᱚᱸ ᱥᱮᱭᱟᱨ ᱛᱟᱵᱚᱱ ᱯᱮ᱾ ᱟᱨ ᱵᱷᱤᱰᱤᱭᱳ ᱧᱮᱞ ᱠᱟᱛᱮ, ᱥᱚᱨᱴ ᱵᱷᱤᱰᱤᱭᱳ, ᱞᱚᱝ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱛᱟᱵᱚᱱᱟ, ᱟᱯᱮᱭᱟᱜ ᱠᱩᱥᱤ ᱨᱟᱹᱥᱠᱟᱹ ᱟᱞᱮ ᱯᱮ ᱵᱟᱲᱟᱭ ᱦᱚᱪᱚ ᱞᱮᱭᱟ ᱠᱚᱢᱮᱱᱴ ᱛᱟᱞᱟ ᱛᱮᱜᱮ, ᱵᱮᱥ ᱦᱩᱭ ᱠᱟᱱᱟ ᱥᱮ ᱵᱟᱹᱲᱤᱡ ᱦᱩᱭ ᱠᱟᱱᱟ, ᱱᱚᱣᱟ ᱦᱚᱸᱯᱮ ᱵᱟᱲᱟᱭ ᱦᱚᱪᱚ ᱞᱮᱭᱟ᱾ ᱟᱹᱰᱤ ᱵᱮᱥ, ᱟᱯᱮ ᱠᱚᱣᱟᱜ ᱠᱚᱢᱮᱱᱴ ᱧᱮᱞ ᱠᱟᱛᱮ ᱟᱹᱰᱤ ᱵᱮᱥ ᱵᱩᱡᱷᱟᱹᱜ ᱜᱮᱭᱟ᱾ ᱛᱚ ᱠᱚᱢᱮᱱᱴ ᱦᱚᱸ ᱠᱚᱢᱮᱱᱴ ᱛᱟᱵᱚᱱ ᱯᱮ ᱥᱚᱨᱴ ᱵᱷᱤᱰᱤᱭᱳ ᱠᱚᱨᱮ, ᱞᱚᱝ ᱵᱷᱤᱰᱤᱭᱳ ᱠᱚᱨᱮ᱾ ᱞᱚᱝ ᱵᱷᱤᱰᱤᱭᱳ ᱢᱟ ᱠᱤᱪᱷᱩ ᱫᱤᱱ ᱫᱚᱧ ᱵᱚᱱᱫᱚ ᱟᱠᱟᱫᱟ, ᱥᱚᱨᱴ ᱵᱷᱤᱰᱤᱭᱳ ᱜᱮ ᱵᱟᱹᱲᱛᱤᱧ ᱮᱢ ᱮᱫᱟ᱾ ᱟᱨ ᱛᱮᱦᱮᱧ ᱫᱚ ᱥᱚᱨᱴ ᱵᱷᱤᱰᱤᱭᱳ ᱦᱚᱸ ᱱᱚᱝᱠᱟ ᱠᱟᱹᱢᱤ ᱨᱮᱱᱟᱜ ᱪᱟᱯ ᱛᱟᱦᱮᱸ ᱠᱟᱱᱟ, ᱥᱚᱨᱴ ᱵᱷᱤᱰᱤᱭᱳ ᱦᱚᱸ ᱵᱮᱱᱟᱣ ᱨᱮᱱᱟᱜ ᱥᱚᱢᱚᱭ ᱠᱚᱦᱚᱸ ᱵᱟᱹᱧ ᱧᱟᱢ ᱫᱟᱲᱮᱭᱟᱫᱟ᱾ ᱱᱚᱝᱠᱟ ᱠᱟᱹᱢᱤ ᱨᱮᱱᱟᱜ ᱪᱟᱯ ᱛᱟᱦᱮᱸ ᱠᱟᱱ ᱛᱟᱦᱮᱸᱫ, ᱚᱱᱟ ᱦᱚᱛᱮᱡ ᱛᱮ ᱟᱭᱢᱟ ᱫᱤᱱ ᱯᱚᱨᱮ ᱛᱮᱦᱮᱧ ᱫᱚ ᱞᱟᱭᱤᱵᱷ ᱨᱤᱧ ᱦᱮᱡ ᱟᱠᱟᱱ ᱛᱟᱵᱚᱱᱟ᱾ ᱠᱤᱪᱷᱩ ᱫᱤᱱ ᱠᱟᱹᱢᱤ ᱠᱚᱨᱮᱱᱟᱜ ᱪᱟᱯ ᱛᱟᱦᱮᱸ ᱞᱮᱱᱠᱷᱟᱱ ᱥᱮ ᱞᱟᱭᱤᱵᱷ ᱠᱚᱨᱮ ᱦᱚᱸ ᱦᱮᱡ ᱥᱚᱢᱚᱭ ᱠᱚ ᱵᱟᱭ ᱧᱟᱢᱚᱜ ᱠᱟᱱᱟ, ᱱᱚᱝᱠᱟ ᱯᱚᱨᱤᱥᱛᱷᱤᱛᱤ ᱦᱩᱭ ᱵᱟᱲᱟ ᱟᱠᱟᱱᱟ᱾ ᱢᱟᱱᱮ ᱫᱤᱱᱟᱹᱢ ᱠᱟᱹᱢᱤ, ᱛᱮᱦᱮᱧ ᱫᱚ ᱚᱭᱮᱫᱟᱨ ᱵᱷᱟᱜᱮ ᱛᱟᱦᱮᱸ ᱠᱟᱱᱟ, ᱫᱮᱠᱷᱤ ᱠᱟᱹᱢᱤ ᱤᱭᱟᱹᱭᱮᱱᱟ, ᱮᱱᱟᱝ ᱦᱚᱸ ᱥᱟᱨᱟ ᱜᱷᱟᱹᱲᱤ ᱠᱟᱹᱢᱤ ᱦᱩᱭᱩᱜ ᱠᱟᱱ ᱛᱟᱦᱮᱸᱫ᱾ ᱛᱚ ᱱᱤᱛᱚᱜ ᱚᱭᱮᱫᱟᱨ ᱵᱷᱟᱜᱮ ᱧᱮᱞ ᱠᱮᱫ ᱠᱷᱟᱱ ᱫᱚ ᱛᱮᱦᱮᱧ ᱫᱚ ᱞᱟᱭᱤᱵᱷ ᱠᱟᱹᱴᱤᱡ ᱪᱟᱹᱞᱩᱣᱟᱜ ᱦᱩᱭ ᱜᱮ, ᱪᱟᱹᱞᱩ ᱦᱩᱭ ᱞᱮᱱ ᱜᱮ᱾ ᱞᱟᱭᱤᱵᱷ ᱨᱮᱦᱚᱸ ᱟᱹᱰᱤ ᱫᱤᱱ ᱵᱟᱝ ᱦᱮᱡ ᱦᱩᱭ ᱟᱠᱟᱱᱟ, ᱟᱨ ᱟᱯᱮ ᱠᱚ ᱥᱟᱝ ᱦᱚᱸ ᱨᱚᱯᱚᱲ ᱧᱚᱜ ᱦᱩᱭ ᱞᱮᱱᱠᱷᱟᱱ ᱟᱹᱰᱤ ᱵᱮᱥ ᱵᱩᱡᱷᱟᱹᱜᱼᱟ, ᱦᱮᱸ ᱥᱮ? ᱚᱱᱟ ᱦᱚᱛᱮᱡ ᱛᱮ ᱛᱮᱦᱮᱧ ᱫᱚ ᱠᱟᱹᱴᱤᱡ ᱞᱟᱭᱤᱵᱷ ᱦᱚᱸ ᱞᱟᱭᱤᱵᱷ ᱤᱧ ᱪᱟᱹᱞᱩ ᱠᱮᱫ ᱛᱟᱵᱚᱱᱟ᱾ ᱟᱨ ᱱᱤᱛᱚᱜ ᱞᱟᱭᱤᱵᱷ ᱪᱟᱹᱞᱩ ᱠᱟᱛᱮ ᱛᱤᱱ 8 ᱢᱤᱱᱤᱴ ᱞᱮᱠᱟ ᱦᱩᱭ ᱟᱠᱟᱱ ᱛᱟᱵᱚᱱᱟ᱾ ᱛᱚ ᱚᱱᱛᱮᱱᱟᱜ ᱚᱭᱮᱫᱟᱨ ᱠᱚᱫᱚ ᱪᱮᱫ ᱞᱮᱠᱟᱱ ᱜᱮᱭᱟ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱛᱚ ᱟᱞᱮ ᱥᱮᱱᱟᱜ ᱫᱚ ᱱᱚᱝᱠᱟᱱ ᱚᱭᱮᱫᱟᱨ ᱠᱟᱱᱟ᱾ ᱪᱷᱚᱵᱤᱴᱟᱜ ᱠᱞᱤᱭᱟᱨ᱾ ᱠᱚᱢᱮᱱᱴ ᱠᱤ ᱵᱚᱱᱫᱚᱜ ᱠᱟᱱᱟ ᱥᱮ ᱪᱤᱠᱟᱹᱜ ᱠᱟᱱᱟ, ᱵᱟᱹᱧ ᱵᱟᱲᱟᱭ ᱧᱟᱢ ᱫᱟᱲᱮᱭᱟᱜ ᱠᱟᱱᱟ᱾ ᱠᱚᱢᱮᱱᱴ ᱫᱚ ᱵᱟᱝ ᱵᱚᱱᱫᱚᱜ ᱠᱟᱱᱟ᱾ ᱛᱚ filter similar proof in the live ᱨᱮᱦᱚᱸ ᱱᱤᱛᱚᱜ ᱴᱟᱭᱤᱢ ᱫᱚ ᱛᱤᱱᱟᱹᱜ ᱵᱟᱡᱟᱣ ᱟᱠᱟᱱ ᱛᱮ ᱞᱟᱭᱤᱵᱷ ᱨᱮᱦᱚᱸ ᱦᱚᱲ ᱵᱟᱹᱱᱩᱜ ᱠᱚ ᱛᱟᱵᱚᱱᱟ᱾ 5:07:4 ᱦᱩᱭ ᱟᱠᱟᱱᱟ, 4:07, ᱢᱟᱱᱮ 5ᱴᱟ 47 ᱦᱩᱭ ᱟᱠᱟᱱᱟ᱾ ᱚᱱᱟ ᱱᱚᱣᱟ ᱴᱟᱭᱤᱢ ᱫᱚ ᱞᱟᱭᱤᱵᱷ ᱛᱚ ᱜᱟᱛᱮ ᱠᱚ, ᱠᱚᱢᱮᱱᱴ ᱛᱟᱵᱚᱱ ᱯᱮ, ᱠᱚᱢᱮᱱᱴ ᱛᱟᱵᱚᱱ ᱯᱮ᱾ जो मेरे दिल का। ᱦᱮᱞᱳ ᱫᱳᱥᱛᱳ, ᱱᱚᱢᱚᱥᱠᱟᱨ᱾ और आप लोग कमेंट कीजिए, हमारा लाइव कहाँ कहाँ से देख रहा है, तो कमेंट कीजिए। हम भी मालूम पड़े हमारा वीडियो, लाइव वीडियो को कहाँ कहाँ से देख रहा है, तो आप लोग कमेंट कीजिए। ᱫᱟᱜ ᱠᱮᱫ ᱛᱮ ᱵᱮᱲᱟᱭ ᱢᱟᱱᱮ ᱧᱩᱛᱟᱹᱛ ᱦᱮᱡ ᱜᱚᱫ ᱮᱱᱟ᱾ ᱯᱟᱹᱞᱪᱷᱟᱹ ᱯᱟᱹᱞᱪᱷᱟᱹ ᱧᱩᱛᱟᱹᱛ ᱦᱤᱡᱩᱜ ᱠᱟᱱᱟ᱾ ᱟᱨ ᱱᱚᱛᱮ ᱴᱟᱭᱤᱢ ᱦᱚᱸ ᱤᱭᱟᱹ ᱠᱟᱱᱟ ᱥᱮ᱾ ᱵᱷᱩᱞ᱾ ᱤᱧ ᱦᱚᱧ ᱠᱚᱭᱚᱜ ᱟᱠᱟᱫ ᱛᱟᱵᱚᱱᱟ, ᱟᱯᱮ ᱦᱚᱸᱯᱮ ᱠᱚᱭᱚᱜ ᱟᱠᱟᱫ ᱛᱟᱵᱚᱱᱟ᱾ ᱛᱚ ᱜᱟᱛᱮ ᱠᱚ, ᱠᱚᱢᱮᱱᱴ ᱛᱟᱵᱚᱱ ᱯᱮ᱾ ᱟᱯᱮ ᱵᱟᱝ ᱯᱮ ᱠᱚᱢᱮᱱᱴ ᱞᱮᱠᱷᱟᱱ ᱦᱟᱸᱜ, ᱛᱚ ᱠᱚᱢᱮᱱᱴ ᱛᱟᱵᱚᱱ ᱯᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ ᱱᱤᱭᱟᱹ ᱚᱭᱮᱫᱟᱨ ᱨᱮ? ᱵᱮᱥ ᱥᱮ ᱵᱟᱹᱲᱤᱡ ᱢᱮᱱᱟᱜ ᱯᱮᱭᱟ, ᱞᱟᱹᱭ ᱛᱟᱵᱚᱱ ᱯᱮ᱾ ᱢᱤᱫᱴᱟᱝ ᱥᱮᱨᱮᱧ ᱫᱚ ᱠᱟᱱᱟ, ᱠᱮᱢᱨᱟ ᱢᱮᱱ᱾ ᱠᱷᱚᱱᱟᱜ ᱠᱚ ᱠᱚᱭᱚᱜ᱾ ᱵᱷᱟᱯ ᱮᱛᱚ ᱱᱚᱜᱼᱚᱭ ᱫᱟᱜ ᱠᱮᱫᱟ, ᱫᱟᱜ ᱛᱟᱭᱱᱚᱢ ᱱᱚᱜᱼᱚᱭ ᱮᱛᱚ ᱵᱷᱟᱯ ᱨᱟᱠᱟᱵ ᱠᱟᱱᱟ ᱥᱮ ᱫᱟᱜ ᱨᱮᱭᱟᱜ, ᱟᱹᱰᱤ ᱜᱚᱴᱟ ᱢᱟᱱᱮ ᱦᱟᱱᱮ ᱪᱮᱫ ᱠᱚ ᱞᱟᱹᱭᱟ, ᱠᱩᱲᱦᱟᱹ ᱟᱠᱟᱫ ᱞᱮᱠᱟ ᱵᱷᱟᱯ ᱨᱟᱠᱟᱵ ᱠᱟᱱᱟ᱾ ᱚᱱᱛᱮᱧ ᱠᱚᱭᱚᱜ ᱮᱫᱟ, ᱚᱱᱛᱮ ᱦᱚᱸ ᱵᱷᱟᱯ ᱨᱟᱠᱟᱵ ᱠᱟᱱᱟ, ᱱᱚᱛᱮᱧ ᱠᱚᱭᱚᱜ ᱮᱫᱟ, ᱱᱚᱛᱮ ᱢᱤᱫᱴᱟᱝ ᱫᱟᱜ ᱥᱟᱨᱟᱫᱤᱱ ᱢᱤᱫᱴᱟᱝ ᱴᱮᱢᱯᱟᱨᱮᱪᱟᱨ ᱟᱹᱰᱤ ᱦᱟᱭ ᱨᱮ ᱛᱟᱦᱮᱸ ᱠᱟᱱᱟ, ᱞᱚᱞᱚ ᱚᱭᱮᱫᱟᱨ ᱛᱟᱦᱮᱸ ᱠᱟᱱᱟ᱾ ᱚᱱᱟ ᱛᱟᱭᱱᱚᱢ ᱦᱚᱴᱟᱛ ᱫᱟᱜ ᱦᱮᱡ ᱮᱱᱟ, ᱦᱚᱴᱟᱛ ᱫᱟᱜ ᱦᱮᱡ ᱛᱟᱭᱱᱚᱢ ᱦᱚᱴᱟᱛ ᱜᱮ ᱵᱚᱱᱫᱚᱭᱮᱱᱟ ᱫᱟᱜ᱾ ᱟᱫᱚ ᱚᱱᱟ ᱛᱟᱭᱱᱚᱢ ᱪᱤᱠᱟᱹᱜ ᱠᱟᱱᱟ, ᱯᱩᱨᱟᱹ ᱞᱟᱛᱟᱨ ᱨᱮᱭᱟᱜ ᱚᱱᱟ ᱦᱟᱥᱟ ᱨᱮᱭᱟᱜ ᱵᱷᱟᱯ ᱨᱟᱠᱟᱵ ᱠᱟᱱᱟ᱾ ᱚᱱᱟᱜᱤᱧ ᱠᱚᱭᱚᱜ ᱟᱜ ᱠᱟᱱᱟ᱾ ᱢᱤᱫᱴᱟᱝ ᱠᱩᱲᱦᱟᱹ ᱡᱮᱢᱚᱱ ᱦᱤᱡᱩᱜᱼᱟ ᱥᱮ, ᱦᱟᱱᱮ ᱚᱜᱷᱟᱱ ᱯᱳᱥ ᱵᱚᱸᱜᱟ ᱪᱮᱫᱠᱟ ᱠᱩᱲᱦᱟᱹ ᱦᱤᱡᱩᱜᱼᱟ, ᱨᱟᱵᱟᱝ ᱫᱤᱱ ᱪᱮᱫᱠᱟ ᱠᱩᱲᱦᱟᱹ ᱦᱤᱡᱩᱜᱼᱟ, ᱚᱱᱠᱟᱜᱮ ᱱᱤᱛᱚᱜ ᱵᱷᱟᱯ ᱤᱭᱟᱹᱜ ᱠᱟᱱᱟ᱾ क्या बोलता है, भाप उठ रहा है ᱞᱚᱞᱚ ᱛᱮ᱾ ᱡᱮᱢᱚᱱ ᱦᱚᱴᱟᱛ ᱠᱩᱲᱦᱟᱹ ᱠᱟᱱ ᱞᱮᱠᱟ ᱚᱱᱠᱟ ᱚᱭᱮᱫᱟᱨ ᱠᱟᱱᱟ ᱜᱚᱴᱟ ᱯᱟᱲᱟ, ᱜᱚᱴᱟ ᱥᱮᱫ ᱜᱮ᱾ ᱚᱱᱛᱮ ᱦᱚᱸ ᱚᱱᱟ ᱥᱤᱪᱩᱭᱮᱥᱚᱱ, ᱱᱚᱛᱮ ᱦᱚᱸ ᱚᱱᱟ ᱥᱤᱪᱩᱭᱮᱥᱚᱱ ᱜᱮ ᱢᱮᱱᱟᱜᱼᱟ᱾ ᱟᱪᱪᱷᱟ, ᱱᱚᱛᱮ ᱠᱷᱚᱱᱟᱜ ᱦᱚᱸ ᱫᱚ ᱵᱟᱹᱧ ᱵᱩᱡᱽ ᱫᱟᱲᱮᱭᱟᱜ ᱠᱟᱱᱟ, ᱚᱠᱟ ᱥᱮᱫ ᱠᱷᱚᱱᱟᱜ ᱪᱮᱫ ᱠᱚ ᱫᱷᱚᱨᱟᱣ ᱠᱟᱫᱟ ᱥᱮ ᱪᱮᱫ ᱫᱷᱩᱣᱟᱹ ᱞᱮᱠᱟ ᱦᱤᱡᱩᱜ ᱠᱟᱱᱟ᱾ ᱛᱚ ᱱᱤᱛᱚᱜ ᱤᱧ ᱵᱩᱡᱽ ᱧᱟᱢ ᱠᱮᱫᱟ ᱡᱮ ᱢᱤᱫᱴᱟᱝ ᱵᱷᱟᱯ ᱨᱟᱠᱟᱵ ᱠᱟᱱᱟ, ᱚᱛ ᱨᱮᱭᱟᱜ ᱛᱟᱭᱱᱚᱢ ᱪᱮᱫᱠᱟ ᱵᱷᱟᱯ ᱨᱟᱠᱟᱵᱼᱟ ᱥᱮ, ᱟᱨ ᱡᱚᱠᱷᱚᱱ ᱥᱚ ᱚᱴᱟᱝ ᱠᱟᱱᱟ, ᱦᱟᱥᱟ ᱨᱮᱭᱟᱜ ᱢᱤᱫᱴᱟᱝ ᱥᱚ ᱚᱴᱟᱝᱚᱜᱼᱟ ᱥᱮ, ᱥᱮᱢ ᱚᱱᱠᱟ ᱜᱮ ᱥᱚ ᱨᱟᱠᱟᱵ ᱠᱟᱱᱟ᱾ ᱟᱨ ᱚᱱᱛᱮ ᱠᱷᱚᱱ ᱫᱚ ᱵᱟᱹᱲᱛᱤ ᱨᱟᱠᱟᱵ ᱠᱟᱱᱟ, ᱥᱮ ᱱᱚᱣᱟ ᱯᱟᱦᱴᱟ ᱨᱮᱦᱚᱸ ᱧᱮᱞᱚᱜ ᱠᱟᱱᱟ, ᱚᱱᱛᱮ ᱧᱚᱜ ᱜᱮ ᱵᱟᱭ ᱧᱟᱢᱚᱜ ᱠᱟᱱᱟ᱾ ᱱᱚᱣᱟ ᱯᱟᱦᱴᱟ ᱧᱮᱞᱚᱜ ᱠᱟᱱᱟ, ᱚᱱᱛᱮ ᱦᱚᱸ ᱵᱟᱭ ᱧᱮᱞᱚᱜ ᱠᱟᱱᱟ᱾ ᱵᱟᱝ ᱯᱮ ᱠᱚᱢᱮᱱᱴ ᱮᱫ ᱛᱟᱵᱚᱱᱟ, ᱟᱫᱚ ᱪᱮᱫ ᱤᱧ ᱞᱟᱹᱭ ᱛᱟᱵᱚᱱᱟ ᱜᱟᱛᱮ ᱠᱚ? ᱟᱨ ᱚᱰᱤᱭᱮᱱᱥ ᱦᱚᱸ ᱟᱹᱰᱤ ᱠᱚᱢ ᱜᱮᱛᱟ ᱵᱚᱱᱟ ᱠᱚ, ᱥᱟᱛ ᱡᱚᱱ ᱢᱚᱴᱮ᱾ ᱱᱚᱣᱟ ᱚᱱᱠᱟ ᱠᱷᱟᱱ ᱫᱚ ᱴᱷᱤᱠ ᱧᱮᱞᱚᱜ᱾ ᱚᱱᱠᱟ ᱦᱟᱭ, ᱦᱮᱞᱳ, नमस्कार। और आप लोग कमेंट कीजिए, हमारा लाइव को कहाँ, ᱠᱟᱹᱴᱤᱡ ᱤᱧ ᱵᱟᱲᱦᱟᱣ ᱛᱟᱵᱚᱱ ᱜᱮ᱾ ᱯᱷᱳᱠᱟᱥ ᱵᱷᱟᱜᱮ ᱧᱮᱞᱚᱜ ᱠᱟᱱᱟ᱾ ᱟᱹᱰᱤ ᱥᱟᱺᱜᱤᱧ ᱠᱷᱚᱱᱟᱜ ᱡᱮ ᱥᱴᱮᱱᱰ ᱴᱟᱜ ᱤᱧ ᱦᱟᱭ ᱮᱫᱟ ᱠᱟᱹᱴᱤᱡ, ᱱᱤᱛᱚᱜ ᱫᱚ ᱴᱷᱤᱠ ᱜᱮ ᱧᱮᱞᱚᱜ ᱠᱟᱱᱟ᱾ তারাস মুর্মু, আমি বলছিলাম মাঙ্গুরগেরা থেকে বলছি। আচ্ছা, মাঙ্গুরগেরা কোন জায়গা, ওটা আমরা তো জানি না। আমি তো জানি নি, কোনোদিনও যাইনি। তো তাড়াশ যদি আছো তো বলো, ওটা কোন জেলায় পড়ছে, কোন রাজ্যে পড়ছে, একটু বলবে, তারাস মুর্মু। তো আমার কথাগুলো সুন্দরভাবে শুনতে পাচ্ছ না পাওনি, আমাকে একটু কমেন্ট করে জানাবে, তারাস মুর্মু। একটু বলবে, তারাস মুর্মু, মাঙ্গুরগেড়া কোন জায়গা, কোন ডিস্ট্রিক্টে পড়ছে মাঙ্গুরগেড়া? ক্লিয়ার দেখা যায়নি। এমনিতে আমার রংটাই কালো, আর একটু ওয়েদার যদি খারাপ হয় না, আর আমাকে দেখতে পাবে না। কেসটা হচ্ছে এটাই, একটু অন্ধকার যদি চলে আসে, আমাকে দেখতে পাবে না। এই হয়েছে কেসটা। আর কেউ কমেন্ট করছে না, পাঁচজন আছে, তো পাঁচজনে কেউ কমেন্ট করছে না। একটু কমেন্ট করবে ভাই, দাদা। ᱦᱮᱸ, ᱦᱮᱸ, ᱵᱟᱹᱧ ᱧᱮᱞ ᱟᱠᱟᱫᱮᱭᱟ, ᱱᱚᱛᱮ ᱫᱚ ᱵᱟᱭ ᱪᱟᱞᱟᱣ ᱠᱟᱱᱟ᱾ ᱱᱚᱛᱮ ᱫᱚ ᱯᱟᱨᱚᱢ ᱵᱟᱹᱧ ᱧᱮᱞ ᱞᱮᱫᱮᱭᱟ ᱦᱟᱸᱜ᱾ ᱦᱮᱸ ᱪᱚᱝ, ᱚᱱᱟ ᱵᱷᱤᱛᱟᱹᱨ ᱵᱷᱤᱛᱟᱹᱨ ᱛᱮ ᱡᱩᱫᱤ ᱪᱟᱞᱟᱣᱮᱱ ᱠᱷᱟᱱᱮ᱾ ᱦᱮᱸ᱾ ᱱᱚᱝᱠᱟ ᱛᱚ ᱩᱠᱩᱨ ᱵᱟᱭ ᱯᱟᱨᱚᱢ ᱞᱮᱱᱟ ᱦᱟᱯᱮ᱾ ᱟᱫᱚ ᱦᱟᱱᱛᱮ ᱛᱮ ᱡᱩᱫᱤ ᱪᱟᱞᱟᱣᱮᱱ ᱠᱷᱟᱱᱮ ᱚᱱᱟᱴᱟᱜ ᱜᱮ ᱦᱟᱸᱜ᱾ ᱢᱤᱫᱴᱟᱝ ᱰᱟᱝᱨᱟᱭ ᱟᱫ ᱟᱠᱟᱱ ᱛᱟᱠᱚᱣᱟᱭ, ᱩᱱᱤ ᱜᱮ ᱞᱟᱹᱭᱫᱟᱭ ᱱᱚᱝᱠᱟᱛᱮ ᱯᱟᱨᱚᱢᱮᱢ ᱧᱮᱞ ᱞᱮᱫᱮᱭᱟ ᱰᱟᱝᱨᱟ᱾ ᱟᱫᱚ ᱤᱧ ᱡᱚᱠᱷᱚᱱᱤᱧ ᱦᱮᱡ ᱥᱮᱴᱮᱨ ᱞᱮᱱᱟ᱾ ᱛᱟᱨᱟᱥ ᱢᱩᱨᱢᱩ, ᱦᱟᱭ᱾ ᱥᱤᱨᱟᱢ ᱦᱮᱢᱵᱨᱚᱢ, ᱱᱟᱯᱟᱭ ᱜᱮ᱾ ᱟᱨ ᱠᱚᱢᱮᱱᱴ ᱠᱚ ᱪᱤᱠᱟᱹᱜ ᱠᱟᱱᱟ ᱥᱮ ᱪᱤᱠᱟᱹᱜ ᱠᱟᱱᱟ, ᱤᱱᱟᱹᱜᱮ ᱵᱟᱹᱧ ᱵᱩᱡᱽ ᱫᱟᱲᱮᱭᱟᱜ ᱠᱟᱱᱟ᱾ ᱛᱮᱦᱮᱧ ᱢᱟ ᱠᱚᱢᱮᱱᱴ ᱠᱚᱦᱚᱸ ᱵᱟᱝ ᱦᱤᱡᱩᱜ ᱠᱟᱱᱟ, ᱚᱰᱤᱭᱮᱱᱥ ᱦᱚᱸ ᱟᱹᱰᱤ ᱠᱚ ᱠᱚᱢ ᱜᱮᱛᱟ ᱵᱚᱱᱟ, ᱫᱟᱜ ᱚᱭᱮᱫᱟᱨ ᱦᱚᱛᱮᱡ ᱛᱮ ᱥᱮ ᱪᱮᱫ ᱞᱮᱠᱟ᱾ ᱴᱷᱤᱠ ᱜᱮᱭᱟ, ᱵᱟᱝ ᱠᱟᱱᱟ, ᱪᱤᱠᱟᱹᱭᱟᱢ, ᱚᱰᱤᱭᱮᱱᱥ ᱠᱚᱢ ᱠᱚ ᱛᱟᱦᱮᱱ ᱨᱮᱦᱚᱸ ᱟᱵᱚ ᱢᱟᱵᱚ ᱨᱚᱯᱚᱲ ᱜᱮᱭᱟ᱾ ᱢᱤᱫ ᱵᱟᱨ ᱦᱚᱲ ᱟᱯᱮ ᱯᱮ ᱠᱚᱢᱮᱱᱴ ᱞᱮᱠᱷᱟᱱ ᱤᱧ ᱨᱤᱯᱞᱟᱭ ᱠᱚᱧ ᱮᱢ ᱤᱫᱤᱭ ᱛᱟᱵᱚᱱᱟ, ᱠᱚᱢᱮᱱᱴ ᱛᱟᱵᱚᱱ ᱯᱮ᱾ ᱟᱨ ᱪᱮᱫ ᱠᱚᱯᱮ ᱪᱤᱠᱟᱹ ᱵᱟᱲᱟᱭᱮᱫᱟ? ᱵᱟᱝ ᱯᱮ ᱠᱚᱢᱮᱱᱴ ᱞᱮᱠᱷᱟᱱ ᱤᱧ ᱫᱚ ᱨᱤᱯᱞᱟᱭ ᱮᱢ ᱨᱮᱦᱚᱸ ᱵᱮᱥ ᱵᱟᱹᱧ ᱵᱩᱡᱷᱟᱹᱣ ᱮᱫᱟ᱾ ᱢᱟᱱᱮ ᱤᱧ ᱛᱮᱦᱚᱸ ᱛᱤᱱ ᱜᱷᱟᱹᱲᱤᱡ ᱮᱠᱞᱟ ᱮᱠᱞᱟ ᱫᱚᱧ ᱨᱚᱲᱟ, ᱟᱯᱮ ᱠᱚᱣᱟᱜ ᱠᱚᱢᱮᱱᱴ ᱢᱟᱫᱽᱫᱷᱚᱢ ᱛᱮᱜᱮ ᱨᱚᱲ ᱵᱟᱲᱟ ᱦᱩᱭᱩᱜᱼᱟ, ᱦᱮᱸ ᱥᱮ? ᱟᱨ ᱱᱤᱭᱟᱹ ᱞᱟᱭᱤᱵᱷ ᱡᱤᱱᱤᱥᱴᱟᱜ ᱜᱮ ᱚᱱᱠᱟᱱᱟ, ᱡᱩᱫᱤ ᱵᱟᱝ ᱠᱚ ᱠᱚᱢᱮᱱᱴ ᱠᱚ ᱡᱩᱫᱤ ᱵᱟᱝ ᱦᱤᱡᱩᱜᱼᱟ ᱥᱮ, ᱢᱟᱱᱮ ᱪᱮᱫ ᱠᱚ ᱞᱟᱹᱭᱟ ᱠᱚ, ᱵᱩᱫᱽᱫᱷᱤ ᱫᱤᱥᱟᱹ ᱠᱚ ᱟᱫ ᱪᱟᱵᱟᱜᱼᱟ᱾ ᱪᱮᱫ ᱪᱮᱫ ᱠᱟᱛᱷᱟᱢ ᱞᱟᱹᱭᱟ? ᱥᱟᱨᱟᱫᱤᱱ ᱜᱮ ᱦᱟᱭ ᱦᱮᱞᱳ ᱱᱤᱭᱟᱹ ᱜᱮᱠᱤᱢ ᱞᱟᱹᱭᱟ? ᱵᱮᱥ ᱵᱟᱭ ᱵᱩᱡᱷᱟᱹᱜᱼᱟ ᱥᱟᱨᱟᱫᱤᱱ ᱦᱟᱭ ᱦᱮᱞᱳ ᱫᱚ᱾ ᱟᱨ ᱡᱩᱫᱤ ᱪᱮᱫ ᱠᱚ ᱞᱟᱹᱭᱟ ᱠᱚ, ᱯᱤᱱᱴᱩ ᱢᱟᱱᱰᱤ, ᱡᱚᱦᱟᱨ ᱜᱮ, ᱡᱚᱦᱟᱨ ᱜᱮ ᱫᱟᱫᱟ᱾ ᱪᱷᱚᱵᱤᱴᱟ ᱪᱮᱫᱠᱟ ᱧᱮᱞᱚᱜ ᱠᱟᱱᱟ? ᱠᱞᱤᱭᱟᱨ ᱵᱟᱝ ᱦᱤᱡᱩᱜ ᱠᱟᱱᱟ, ᱢᱟᱥᱮ ᱧᱮᱞ ᱢᱮ᱾ ᱦᱤᱡᱩᱜ ᱠᱟᱱᱟ ᱠᱞᱤᱭᱟᱨ ᱥᱮ ᱵᱟᱝ? ᱟᱪᱪᱷᱟ, ᱫᱟᱜ ᱞᱮᱫᱟᱭ ᱚᱱᱛᱮ? ᱱᱤᱛ ᱢᱟᱭ ᱫᱟᱜ ᱞᱮᱫᱟ ᱟᱞᱮ ᱱᱚᱛᱮ, ᱦᱚᱸᱜᱼᱚᱭ ᱠᱷᱟᱱᱤ ᱠᱷᱚᱱ ᱞᱟᱦᱟ ᱨᱮᱜᱮ ᱫᱟᱜ ᱠᱮᱫ ᱛᱮ ᱠᱟᱹᱴᱤᱡ ᱚᱭᱮᱫᱟᱨ ᱵᱷᱟᱜᱮᱧ ᱵᱩᱡᱷᱟᱹᱣ ᱠᱮᱫ ᱛᱮ ᱤᱧ ᱫᱚ ᱦᱟᱯᱮ ᱠᱟᱹᱴᱤᱡ ᱤᱧ ᱞᱟᱭᱤᱵᱷ ᱠᱟᱜ ᱜᱮ᱾ ᱪᱮᱫᱠᱟ ᱧᱮᱞᱚᱜ ᱠᱟᱱᱟ ᱯᱷᱮᱥᱴᱟ? ᱪᱮᱫᱠᱟ? ᱦᱮᱸᱫᱮ ᱦᱚᱲ ᱛᱚ ᱦᱮᱸᱫᱮ ᱦᱚᱲ ᱜᱤᱭᱟᱹᱧ, ᱟᱨᱮ ᱴᱷᱤᱠ ᱜᱮᱭᱟ, ᱪᱚᱞᱚ᱾ ᱟᱨ ᱪᱮᱫᱠᱟ ᱧᱮᱞᱚᱜ ᱠᱟᱱᱟ? ᱠᱞᱤᱭᱟᱨ ᱧᱚᱜ ᱧᱮᱞᱚᱜ ᱠᱟᱱᱟ ᱥᱮ ᱵᱟᱝ? ᱚᱰᱤᱭᱮᱱᱥ ᱠᱚ ᱵᱟᱠᱚ ᱦᱤᱡᱩᱜ ᱠᱟᱱ ᱫᱚ᱾ ᱵᱳᱫᱷᱚᱭ ᱡᱟᱦᱟᱸ ᱤᱭᱟᱹ ᱠᱟᱱᱟ, ᱵᱷᱤᱰᱤᱭᱳ ᱤᱭᱟᱹᱴᱟᱜ ᱵᱟᱭ ᱦᱤᱡᱩᱜ ᱠᱟᱱᱟ ᱵᱮᱥ ᱫᱷᱟᱨᱟ ᱵᱳᱫᱷᱚᱭ, ᱚᱱᱟ ᱠᱷᱟᱹᱛᱤᱨ ᱛᱮ ᱚᱰᱤᱭᱮᱱᱥ ᱠᱚᱦᱚᱸ ᱠᱚ ᱠᱚᱭᱚᱜ ᱠᱟᱛᱮ ᱠᱚ ᱫᱟᱹᱲ ᱫᱟᱠᱚ᱾ ᱚᱱᱟᱜᱤᱧ ᱧᱮᱞ ᱮᱫᱟ, ᱤᱧ ᱫᱚᱧ ᱪᱤᱠᱟᱹᱭᱮᱱᱟ ᱵᱚᱞᱮ, 18 ᱢᱤᱱᱤᱴ, 19 ᱢᱤᱱᱤᱴ ᱦᱩᱭ ᱞᱟᱜᱟ᱾ ᱟᱨ ᱠᱚᱢᱮᱱᱴ ᱠᱚᱦᱚᱸ ᱟᱹᱰᱤ ᱠᱚᱢ ᱫᱷᱟᱨᱟ ᱜᱮ ᱦᱤᱡᱩᱜ ᱠᱟᱱᱟ᱾ ᱤᱧ ᱫᱚᱧ ᱴᱷᱤᱠ ᱛᱟᱦᱚᱞᱮ ᱛᱮᱦᱮᱧᱟᱜ ᱚᱭᱮᱫᱟᱨ ᱫᱚ ᱮᱠᱫᱚᱢ, ᱚᱭᱮᱫᱟᱨ ᱛᱚ ᱵᱟᱹᱲᱤᱡ ᱥᱟᱨᱟᱫᱤᱱ ᱛᱟᱦᱮᱸ ᱠᱟᱱᱟ, ᱥᱟᱨᱟᱫᱤᱱ ᱢᱤᱫᱴᱟᱝ ᱮᱠᱫᱚᱢ ᱵᱟᱹᱲᱤᱡ ᱛᱟᱦᱮᱸ ᱠᱟᱱᱟ᱾ ᱟᱨ ᱚᱱᱟ ᱛᱟᱞᱟ ᱨᱮᱦᱚᱸ ᱪᱷᱚᱵᱤ ᱵᱳᱫᱷᱚᱭ ᱵᱟᱭ ᱦᱤᱡᱩᱜ ᱠᱟᱱᱟ ᱠᱞᱤᱭᱟᱨ, ᱵᱩᱡᱽ ᱧᱟᱢ ᱫᱟᱹᱧ᱾ ᱛᱟᱭ ᱱᱚᱝᱠᱟ ᱟᱠᱟᱫ ᱨᱮᱦᱚᱸ ᱵᱟᱭ ᱦᱤᱡᱩᱜ ᱠᱟᱱᱟ᱾ ᱵᱟᱝ, ᱦᱮᱸ, ᱚᱱᱟ ᱦᱚᱛᱮᱡ ᱛᱮᱜᱮ ᱚᱰᱤᱭᱮᱱᱥ ᱠᱚ ᱵᱟᱠᱚ ᱧᱮᱞᱚᱜ ᱠᱟᱱᱟ᱾ ᱮᱢᱱᱤ ᱛᱮᱜᱮ ᱤᱧ ᱫᱩᱧ ᱦᱮᱸᱫᱮ ᱜᱮᱭᱟ, ᱟᱨᱦᱚᱸ ᱡᱩᱫᱤ ᱦᱚᱸᱜᱼᱚᱭ ᱡᱮᱢᱚᱱ ᱪᱮᱫ ᱠᱚ ᱞᱟᱹᱭᱟ ᱠᱚ, ᱠᱟᱹᱴᱤᱡ ᱚᱭᱮᱫᱟᱨ ᱠᱷᱟᱨᱟᱯ ᱜᱮᱭᱟ, ᱵᱮᱥ ᱞᱳᱠᱮᱥᱚᱱ ᱟᱨ ᱚᱭᱮᱫᱟᱨ ᱡᱩᱫᱤ ᱵᱟᱭ ᱛᱟᱦᱮᱱᱟᱭ ᱟᱨ ᱡᱩᱫᱤ ᱱᱚᱝᱠᱟ ᱞᱟᱭᱤᱵᱷ ᱮᱢ ᱪᱟᱹᱞᱩᱭᱟ ᱥᱮ, ᱟᱫᱚ ᱵᱟᱭ ᱧᱮᱞᱚᱜᱼᱟ᱾ ᱵᱷᱤᱰᱤᱭᱳ ᱠᱚᱫᱚ ᱴᱷᱤᱠ ᱦᱤᱡᱩᱜᱼᱟ, ᱟᱨ ᱞᱟᱭᱤᱵᱷ ᱨᱮᱫᱚ ᱠᱤᱱᱛᱩ ᱵᱟᱭ ᱦᱤᱡᱩᱜᱼᱟ, ᱠᱞᱤᱭᱟᱨ ᱪᱷᱚᱵᱤ ᱵᱟᱝ ᱦᱤᱡᱩᱜᱼᱟ᱾ ᱟᱨ ᱠᱞᱤᱭᱟᱨ ᱪᱷᱚᱵᱤ ᱵᱟᱝ ᱦᱮᱡ ᱞᱮᱱᱠᱷᱟᱱ ᱚᱰᱤᱭᱮᱱᱥ ᱫᱚ ᱠᱚᱭᱚᱜ ᱦᱚᱴᱚ ᱠᱟᱛᱮ ᱞᱟᱹᱭᱟ, "ᱚᱠᱚᱭᱭᱟ ᱵᱷᱩᱛ, ᱵᱷᱩᱛᱮ ᱢᱮᱱᱟᱭᱟ ᱱᱚᱰᱮ ᱫᱚ ᱧᱮᱞᱚᱜ, ᱚᱠᱚᱭ ᱵᱷᱩᱛ ᱭᱟ ᱦᱮᱡ ᱟᱠᱟᱱᱟᱭ, ᱧᱩᱛᱟᱹᱛ ᱨᱮ ᱨᱚᱲ ᱠᱟᱱᱟᱭ?" ᱟᱨ ᱡᱚᱛᱚ ᱠᱚ ᱚᱱᱠᱟ ᱥᱠᱨᱚᱞ ᱠᱟᱛᱮ ᱠᱚ ᱯᱟᱨᱚᱢ ᱤᱫᱤᱭᱟ ᱠᱚ, ᱥᱠᱨᱚᱞ ᱤᱫᱤᱭᱟ ᱠᱚ, ᱯᱟᱨᱚᱢ ᱤᱫᱤᱭᱟ ᱠᱚ᱾ ᱛᱟᱣ ᱵᱟᱹᱧ ᱞᱟᱭᱤᱵᱷᱟ ᱢᱮᱱᱛᱮ ᱤᱧ ᱞᱟᱹᱭ ᱫᱮᱠᱷᱤ, ᱫᱟᱜ ᱠᱮᱫ ᱠᱷᱟᱱ ᱫᱚ ᱠᱟᱹᱴᱤᱡ ᱵᱮᱥᱤᱧ ᱵᱩᱡᱷᱟᱹᱣ ᱠᱮᱫᱟ, ᱤᱧ ᱫᱚ ᱦᱟᱯᱮ ᱠᱟᱹᱴᱤᱡ ᱤᱧ ᱞᱟᱭᱤᱵᱷ ᱟᱜ ᱜᱮ᱾ ᱠᱷᱟᱹᱱᱤᱠ ᱠᱷᱚᱱ ᱞᱟᱦᱟᱨᱮ ᱫᱟᱜ ᱠᱮᱫᱟᱭ, ᱢᱤᱫ ᱜᱷᱟᱹᱲᱤ ᱞᱟᱦᱟ ᱜᱮ ᱫᱟᱜ ᱠᱮᱫᱟᱭ᱾ ᱫᱟᱜ ᱛᱟᱭᱱᱚᱢ ᱠᱷᱟᱱ ᱜᱮ ᱟᱫᱚᱧ ᱵᱷᱟᱹᱵᱤᱛ ᱠᱮᱫᱟ, ᱫᱮᱠᱷᱤ ᱪᱮᱫ ᱤᱧ ᱪᱤᱠᱟᱹᱭᱟ, ᱦᱮᱸ, ᱠᱟᱹᱴᱤᱡ ᱤᱧ ᱞᱟᱭᱤᱵᱷ ᱟᱜ ᱜᱮ᱾ ᱟᱨ ᱱᱚᱣᱟ ᱠᱷᱚᱱ ᱠᱟᱹᱴᱤᱡ ᱞᱟᱦᱟ ᱧᱚᱜ ᱞᱟᱭᱤᱵᱷ ᱞᱮᱠᱷᱟᱱ ᱛᱟᱦᱚᱞᱮ ᱴᱷᱤᱠ ᱠᱚᱜᱼᱟ, ᱛᱟᱦᱚᱞᱮ ᱵᱷᱟᱜᱮ ᱤᱭᱟᱹ ᱦᱩᱭ ᱠᱚᱜᱼᱟ᱾ ᱵᱷᱟᱹᱜᱤ ᱫᱚ ᱵᱟᱝ, ᱦᱮᱸ, ᱚᱱᱟᱜᱤᱧ ᱵᱩᱡᱽ ᱫᱩᱧ ᱵᱩᱡᱽ ᱫᱟ, ᱵᱷᱟᱹᱜᱤ ᱵᱟᱝ ᱦᱤᱡᱩᱜ ᱠᱟᱱ ᱠᱷᱟᱹᱛᱤᱨ ᱚᱰᱤᱭᱮᱱᱥ ᱵᱟᱠᱚ ᱛᱟᱦᱮᱱ ᱠᱟᱱᱟ ᱠᱚ ᱟᱨᱠᱤ᱾ ᱠᱟᱹᱴᱤᱡ ᱠᱚ ᱠᱚᱭᱚᱜ ᱵᱟᱲᱟᱭ ᱫᱟᱠᱚ ᱟᱨ ᱠᱚ ᱯᱟᱨᱚᱢ ᱤᱫᱤᱜ ᱠᱟᱱᱟ ᱠᱚ᱾ ᱟᱫᱚᱧ ᱵᱩᱡᱽ ᱫᱩᱧ ᱵᱩᱡᱽ ᱫᱟ, ᱵᱚᱫᱷᱚᱭ ᱵᱷᱤᱰᱤᱭᱳ ᱤᱭᱟᱹᱴᱟᱜ ᱵᱟᱭ ᱦᱤᱡᱩᱜ ᱠᱟᱱᱟ ᱵᱮᱥ᱾ ᱟᱨ ᱵᱷᱤᱰᱤᱭᱳ ᱡᱩᱫᱤ ᱠᱳᱣᱟᱞᱤᱴᱤ ᱵᱮᱥ ᱵᱟᱝ ᱦᱤᱡᱩᱜᱼᱟ ᱱᱚᱣᱟ ᱠᱷᱚᱱ ᱜᱮ, ᱛᱟᱦᱚᱞᱮ ᱚᱰᱤᱭᱮᱱᱥ ᱵᱟᱝ ᱠᱚ ᱛᱟᱦᱮᱸ ᱞᱟᱹᱜᱤᱫᱚᱜᱼᱟ, ᱡᱷᱚᱛᱚ ᱠᱚ ᱛᱟᱞᱚᱢ ᱯᱟᱨᱚᱢ ᱦᱚᱴᱚ ᱟᱹᱱᱤᱡᱼᱟ ᱦᱟᱸᱜ ᱠᱷᱟᱡ᱾ ᱦᱟᱭ ᱥᱳᱱᱟᱢᱟᱞᱟ, ᱦᱮᱞᱳ, ᱡᱚᱦᱟᱨ ᱜᱮ᱾ ᱟᱨ ᱪᱮᱫ ᱞᱮᱠᱟ ᱫᱟᱜ ᱞᱮᱫᱟᱭ ᱥᱮ ᱵᱟᱝ ᱚᱱᱛᱮ? ᱱᱚᱛᱮ ᱢᱟᱭ ᱫᱟᱜ ᱠᱮᱫᱟᱭ ᱦᱚᱸᱜᱼᱚᱭ ᱱᱤᱛ ᱜᱷᱟᱹᱲᱤ ᱜᱮ᱾ ᱟᱨ ᱚᱱᱟ ᱜᱮᱞᱤᱧ ᱠᱟᱛᱷᱟᱜ ᱠᱟᱱ ᱛᱟᱦᱮᱸᱫ, ᱤᱧ ᱫᱮᱠᱷᱤ ᱞᱟᱭᱤᱵᱷ ᱛᱤᱧ ᱪᱟᱹᱞᱩ ᱠᱮᱫᱟ, ᱚᱰᱤᱭᱮᱱᱥ ᱡᱷᱚᱛᱚ ᱠᱚ ᱛᱟᱞᱚᱢ ᱯᱟᱨᱚᱢ ᱦᱚᱴᱚ ᱠᱟᱹᱧ ᱠᱟᱱᱟ, ᱵᱟᱠᱚ ᱦᱤᱡᱩᱜ ᱠᱟᱱᱟ᱾ ᱠᱚᱭᱚᱜ ᱫᱟᱠᱚ, ᱯᱟᱨᱚᱢ ᱤᱫᱤᱜ ᱠᱟᱱᱟ ᱠᱚ, ᱟᱨ ᱪᱷᱚᱵᱤᱴᱟᱜ ᱢᱟᱱᱮ ᱵᱷᱤᱰᱤᱭᱳ ᱠᱮᱢᱮᱨᱟᱴᱟᱜ ᱵᱮᱥ ᱵᱟᱭ ᱦᱤᱡᱩᱜ ᱠᱟᱱᱟ, ᱚᱱᱟ ᱦᱚᱛᱮᱡ ᱛᱮ᱾ ᱟᱨ ᱮᱢᱱᱤᱛᱮ ᱤᱧᱟᱹᱜ ᱯᱷᱮᱥ ᱫᱚ ᱮᱠᱫᱚᱢ ᱪᱮᱫ ᱠᱚ ᱞᱟᱹᱭᱟ ᱠᱚ, ᱦᱮᱸᱫᱮ ᱜᱤᱭᱟᱹᱧ ᱦᱚᱲ ᱦᱚᱸ, ᱚᱱᱟ ᱦᱚᱛᱮᱡ ᱛᱮ ᱟᱨᱦᱚᱸ ᱡᱩᱫᱤ ᱪᱮᱫ ᱠᱚ ᱞᱟᱹᱭᱟ ᱠᱚ, ᱡᱩᱫᱤ ᱢᱟᱱᱮ ᱚᱭᱮᱫᱟᱨ ᱦᱚᱸᱜᱼᱚ ᱱᱚᱝᱠᱟ ᱠᱟᱹᱴᱤᱡ ᱳᱵᱷᱟᱨ ᱴᱟᱭᱤᱢ ᱡᱩᱫᱤᱧ ᱤᱭᱟᱹ ᱜᱚᱫ ᱠᱟᱜᱼᱟ, ᱟᱹᱭᱩᱵ ᱮᱱ ᱥᱮ ᱵᱟᱝ? ᱦᱮᱸ, ᱟᱹᱭᱩᱵ ᱦᱤᱡᱩᱜ ᱠᱟᱱᱟ᱾ ᱚᱱᱟ ᱵᱮᱠ ᱠᱮᱢᱮᱨᱟ ᱛᱤᱧ ᱩᱫᱩᱜ ᱞᱮᱜᱮ, ᱦᱚᱸᱜᱼᱚ ᱱᱚᱝᱠᱟ ᱠᱟᱱᱟ᱾ ᱱᱤᱭᱟᱹ ᱵᱮᱠ ᱠᱮᱢᱮᱨᱟ ᱫᱚ ᱡᱟᱭᱦᱳᱠ ᱴᱷᱤᱠ ᱴᱷᱟᱠ ᱜᱮᱭᱟ᱾ ᱱᱚᱣᱟ ᱠᱚᱫᱚ ᱴᱷᱤᱠ ᱴᱷᱟᱠ ᱜᱮᱭᱟ᱾ ᱟᱹᱭᱩᱵ ᱮᱱᱟ ᱥᱮ ᱵᱟᱝ, ᱠᱤᱱᱛᱩ ᱯᱷᱨᱚᱱᱴ ᱠᱮᱢᱮᱨᱟ ᱛᱮᱫᱚ ᱥᱮ ᱟᱹᱰᱤ, ᱢᱟᱱᱮ, ᱟᱹᱰᱤ ᱵᱟᱹᱲᱛᱤ ᱟᱹᱭᱩᱵ ᱠᱟᱱ ᱞᱮᱠᱟ ᱧᱮᱞ ᱜᱚᱫᱚᱜᱼᱟ᱾ ᱢᱟᱱᱮ, ᱱᱚᱣᱟ ᱜᱮ ᱵᱮᱠ ᱠᱮᱢᱮᱨᱟ ᱫᱚ ᱛᱟᱣ ᱴᱷᱤᱠ ᱦᱤᱡᱩᱜ ᱠᱟᱱᱟ, ᱱᱚᱣᱟ ᱛᱮᱫᱚ ᱱᱚᱰᱮ ᱠᱷᱚᱱᱟᱜ ᱫᱚ ᱱᱚᱛᱮ ᱠᱞᱤᱭᱟᱨ ᱧᱮᱞᱚᱜ ᱠᱟᱱᱟ, ᱟᱨ ᱱᱚᱛᱮ ᱫᱚ ᱟᱨᱦᱚᱸ ᱱᱚᱜᱼᱚᱭ ᱱᱚᱛᱮ ᱫᱚ ᱤᱭᱟᱹ ᱧᱮᱞᱚᱜ ᱠᱟᱱᱟ, ᱪᱮᱫ ᱢᱟᱱᱮ ᱡᱷᱟᱯᱥᱟ ᱤᱱᱠᱟᱹ ᱠᱟᱱᱟ᱾ ᱯᱷᱨᱚᱱᱴ ᱠᱮᱢᱮᱨᱟ ᱫᱚ ᱱᱚᱣᱟ ᱯᱚᱡᱤᱥᱚᱱ ᱦᱮᱡ ᱟᱠᱟᱱᱟ᱾ ᱵᱮᱠ ᱠᱮᱢᱮᱨᱟ ᱫᱚ ᱛᱟᱣ ᱢᱚᱴᱟᱢᱩᱴᱤ ᱴᱷᱤᱠ ᱜᱮᱭᱟ᱾ ᱟᱨ ᱱᱤᱛᱚᱜ ᱛᱤᱱᱟᱹᱜ ᱵᱟᱡᱟᱣ ᱜᱚᱫ ᱮᱱᱟ? 6ᱴᱟ ᱵᱟᱡᱟᱣ ᱮᱱᱟ᱾ 6ᱴᱟ ᱵᱟᱡᱟᱣ ᱮᱱᱟ, ᱢᱟᱱᱮ ᱵᱮᱥ ᱵᱟᱭ ᱤᱭᱟᱹᱜ ᱠᱟᱱᱟ᱾ ᱵᱟᱝ, ᱡᱩᱫᱤ ᱥᱤᱛᱩᱝ ᱴᱷᱤᱠ ᱴᱷᱟᱠ ᱛᱟᱦᱮᱱᱟ, ᱚᱱᱟ ᱯᱚᱡᱤᱥᱚᱱ ᱨᱮ ᱞᱟᱭᱤᱵᱷ ᱞᱮᱠᱷᱟᱱ ᱛᱟᱦᱚᱞᱮ ᱴᱷᱤᱠ ᱠᱚᱜᱼᱟ᱾ ᱟᱫᱚ ᱛᱮᱦᱮᱧ ᱫᱚ ᱞᱟᱭᱤᱵᱷ ᱨᱮᱱᱟᱜ ᱤᱭᱟᱹ ᱜᱮ ᱵᱟᱝ ᱛᱟᱦᱮᱸ ᱠᱟᱱᱟ᱾ ᱦᱚᱴᱟᱛ ᱤᱧ ᱢᱚᱱᱮ ᱠᱮᱫᱟ, ᱤᱧ ᱫᱚ ᱵᱷᱤᱰᱤᱭᱳ ᱠᱚ ᱵᱟᱹᱧ ᱰᱟᱞᱟᱣ ᱞᱮᱫᱟ, ᱡᱟᱦᱟᱸ ᱠᱚᱲᱟ ᱵᱚᱲᱚ ᱵᱷᱤᱰᱤᱭᱳ ᱠᱚᱧ ᱰᱟᱞᱟᱣᱮᱫ ᱛᱟᱦᱮᱸᱫ, ᱚᱱᱟ ᱦᱚᱸ ᱵᱟᱹᱧ ᱰᱟᱞᱟᱣ ᱫᱟᱲᱮᱭᱟᱫᱟ᱾ ᱟᱫᱚᱧ ᱢᱮᱱᱫᱟ, ᱦᱟᱯᱮ ᱠᱟᱹᱴᱤᱡ ᱤᱧ ᱤᱭᱟᱹ ᱞᱮᱜᱮ, ᱞᱟᱭᱤᱵᱷ ᱞᱮᱜᱮ, ᱪᱚᱞᱚ᱾ ᱟᱨ ᱚᱰᱤᱭᱮᱱᱥ ᱫᱚ ᱥᱩᱫᱷᱩ ᱠᱚ ᱠᱚᱭᱚᱜ ᱫᱟ ᱟᱨ ᱠᱚ ᱯᱟᱨᱚᱢ ᱤᱫᱤᱜ ᱠᱟᱱᱟ, ᱠᱚᱭᱚᱜ ᱫᱟ ᱟᱨ ᱠᱚ ᱚᱠᱚᱭ ᱟᱯᱷᱨᱤᱠᱟᱱ ᱨᱤᱱᱤᱡ ᱦᱚᱲᱭᱟ ᱦᱮᱡ ᱟᱠᱟᱱᱟ, ᱞᱟᱭᱤᱵᱷ ᱮᱫᱟᱭ᱾ ᱥᱮᱢ ᱠᱮᱥ ᱟᱨᱠᱤ, ᱪᱮᱫ ᱮᱢ ᱞᱟᱹᱭᱟ ᱢᱟᱥᱮ ᱞᱟᱹᱭ ᱢᱮ? ᱜᱚᱱᱰᱚᱜᱳᱞ ᱪᱟᱵᱟ᱾ ᱠᱳᱱᱳ ᱢᱚᱛᱮ ᱟᱫᱚ ᱵᱟᱭ ᱴᱷᱤᱠᱚᱜᱼᱟ, ᱱᱚᱣᱟ ᱠᱷᱚᱱᱟᱜ ᱫᱚ ᱟᱫᱚ ᱵᱟᱝ ᱵᱮᱥᱚᱜᱼᱟ᱾ ᱱᱚᱣᱟ ᱡᱟᱦᱟᱸ ᱵᱮᱥ ᱠᱟᱱᱟ, ᱱᱤᱭᱟᱹ ᱠᱷᱚᱱᱟᱜ ᱫᱚ ᱟᱫᱚ ᱵᱟᱝ ᱵᱮᱥᱚᱜᱼᱟ᱾ ᱴᱷᱤᱠ ᱜᱮᱭᱟ, ᱪᱚᱞᱚ, ᱱᱚᱣᱟ ᱨᱮᱦᱚᱸ ᱴᱷᱤᱠ ᱜᱮᱭᱟ᱾ ᱟᱨ ᱟᱫᱷᱟ ᱜᱷᱚᱱᱴᱟ, 1 ᱜᱷᱚᱱᱴᱟ ᱞᱮᱠᱟ ᱛᱟᱦᱮᱸ ᱠᱟᱛᱮ ᱦᱟᱸᱜ ᱛᱤᱱ ᱜᱷᱟᱹᱲᱤᱡ ᱧᱮᱧᱟᱢᱚᱜᱼᱟ, ᱤᱱ ᱜᱷᱟᱹᱲᱤᱡ ᱜᱮ ᱦᱟᱸᱜ ᱤᱧ ᱞᱟᱹᱭ ᱤᱭᱟᱹᱭᱟ ᱦᱟᱸᱜ᱾ ᱟᱨᱤᱧ ᱯᱷᱳᱱᱟ ᱦᱟᱸᱜ ᱠᱷᱟᱡ ᱟᱢ ᱥᱮᱫ ᱜᱮ᱾ ᱚᱱᱟ ᱟᱞᱚᱢ ᱞᱟᱲᱟᱣᱟ᱾ ᱚ, ᱞᱟᱲᱟᱣ ᱞᱮᱠᱷᱟᱱ ᱜᱮ ᱟᱨᱦᱚᱸ ᱠᱟᱹᱴᱤᱡ ᱵᱟᱹᱲᱛᱤ ᱤᱭᱟᱹᱜ ᱠᱟᱱᱟ, ᱦᱮᱸ ᱥᱮ? ᱥᱴᱮᱴ ᱫᱚᱦᱚ ᱠᱟᱜ ᱦᱩᱭᱩᱜᱼᱟ ᱥᱮ᱾ ᱛᱟᱦᱚᱞᱮᱧ ᱥᱴᱮᱱᱰ ᱩᱛᱟᱹᱨ ᱞᱮᱜᱮ᱾ ᱥᱴᱮᱱᱰ ᱨᱮᱜᱮᱧ ᱛᱤᱸᱜᱩ ᱞᱮᱜᱮ ᱦᱟᱯᱮ ᱦᱟᱸᱜ᱾ ᱞᱟᱲᱟᱣ ᱠᱟᱨᱚᱱ ᱛᱮᱜᱮ ᱟᱨᱦᱚᱸ ᱵᱟᱹᱲᱛᱤ ᱜᱚᱱᱰᱚᱜᱳᱞᱚᱜ ᱠᱟᱱᱟ᱾ ᱦᱮᱸ, ᱱᱤᱛᱚᱜ ᱫᱚ ᱴᱷᱤᱠ ᱜᱮᱭᱟ᱾ কোথায় আছো সোনামালা? আমি আছি আমার যেসব জায়গায় ঘোরাফেরা করি, ছাগল গরুগুলা চোরাই, গরু তো নাই, ছাগলগুলা চোরাই, ও পাশটায় আমি আছি। ও পাশটায় আমাদের টাওয়ারটা খুব ভালো ধরে, আর লাইভটাও ও পাশ থেকে চালু করি, আর ভিডিওগুলাও আপলোড করি। এ পাশেই আছি। আর আমাদের বাড়িটা হচ্ছে এ পাশ দিয়ে, জঙ্গলের ভেতর দিয়ে, ছোট জঙ্গল, জঙ্গল বলা যাবে না, কি বলে ᱵᱟᱝᱞᱟ ᱨᱚᱲ ᱦᱚᱸ, ᱳᱭᱮᱥᱴ ᱵᱮᱝᱜᱚᱞ ᱨᱮ ᱛᱟᱦᱮᱸ ᱠᱟᱛᱮ ᱵᱟᱝᱞᱟ ᱨᱚᱲ ᱦᱚᱸ ᱵᱟᱹᱧ, ᱪᱮᱫ ᱠᱚ ᱞᱟᱹᱭᱟ ᱠᱚ, ᱵᱟᱲᱜᱮ ᱫᱚ ᱪᱮᱫ ᱠᱚ ᱞᱟᱹᱭᱟ ᱠᱚ, ᱦᱤᱲᱤᱧ ᱠᱤᱫᱟᱹᱧ᱾ ᱦᱮᱸ, ᱦᱮᱸ, ᱱᱤᱛᱚᱜ ᱫᱚ ᱴᱷᱤᱠ ᱜᱮᱭᱟ ᱵᱟᱝ? ᱮᱱᱟᱝ ᱫᱚ ᱛᱤ ᱛᱤᱧ ᱞᱟᱲᱟᱣᱮᱫ ᱛᱟᱦᱮᱸᱫ, ᱚᱱᱟ ᱛᱮᱜᱮ ᱚᱱᱠᱟᱜ ᱠᱟᱱᱟ᱾ ᱫᱤᱭᱮ ᱦᱚᱸᱜᱼᱚ ᱱᱟ ᱯᱚᱡᱤᱥᱚᱱ ᱫᱚᱦᱚ ᱦᱩᱭᱩᱜᱼᱟ, ᱛᱟᱦᱚᱞᱮ ᱴᱷᱤᱠᱚᱜᱼᱟ ᱟᱨᱦᱚᱸ᱾ ᱱᱤᱛᱚᱜ ᱫᱚ ᱴᱷᱤᱠ ᱜᱮᱭᱟ᱾ ᱮᱱᱟᱝ ᱫᱚ ᱛᱤ ᱛᱤᱧ ᱞᱟᱲᱟᱣᱮᱫ ᱛᱟᱦᱮᱸᱫ ᱥᱮ ᱦᱟᱱᱛᱮ ᱱᱟᱛᱮ, ᱟᱨᱦᱚᱸ ᱚᱱᱟᱛᱮ᱾ ᱟᱪᱪᱷᱟ, ᱨᱚᱲ ᱪᱮᱫᱠᱟ ᱟᱸᱡᱚᱢᱚᱜ ᱠᱟᱱᱟ? ᱠᱞᱤᱭᱟᱨ ᱟᱸᱡᱚᱢᱚᱜ ᱠᱟᱱᱟ ᱨᱚᱲ? ᱠᱚᱢᱮᱱᱴ ᱠᱟᱛᱮᱫ ᱟᱹᱵᱤᱱ ᱜᱮ ᱞᱟᱹᱭ ᱵᱤᱱ ᱢᱟ, ᱨᱚᱲ ᱪᱮᱫᱠᱟ ᱟᱸᱡᱚᱢᱚᱜ ᱠᱟᱱᱟ? ᱠᱞᱤᱭᱟᱨ ᱧᱚᱜ ᱟᱸᱡᱚᱢᱚᱜ ᱠᱟᱱᱟ ᱠᱤ? ᱟᱹᱰᱤ ᱫᱤᱱ ᱱᱚᱣᱟ ᱦᱚᱸ ᱪᱟᱨᱡᱽ ᱨᱮ ᱵᱟᱹᱧ ᱮᱢ ᱠᱟᱫᱟ᱾ ᱛᱮᱦᱮᱧ ᱦᱚᱴᱟᱛ ᱤᱧ ᱪᱟᱨᱡᱽ ᱠᱮᱫ ᱠᱷᱟᱱ ᱫᱚᱧ ᱞᱟᱹᱭ, ᱱᱚᱣᱟ ᱦᱚᱸ ᱡᱩᱫᱤ ᱵᱟᱢ ᱤᱭᱩᱡᱽ ᱤᱫᱤᱭᱟ, ᱛᱟᱦᱚᱞᱮ ᱱᱚᱣᱟ ᱛᱚ ᱱᱚᱥᱴᱚᱜᱼᱟ ᱚᱴᱳᱢᱮᱴᱤᱠ᱾ ᱟᱪᱪᱷᱟ, ᱮᱱᱟᱝ ᱥᱮᱛᱟᱜ ᱪᱟᱨᱡᱽ᱾ ᱵᱤᱭᱩᱴᱤᱯᱷᱩᱞ ᱯᱞᱮᱥ, ᱱᱚᱣᱟ ᱫᱚ ᱵᱤᱭᱩᱴᱤᱯᱷᱩᱞ ᱠᱟᱱᱟ ᱮᱠᱫᱚᱢ, ᱫᱚᱢᱮ ᱡᱟᱹᱱᱩᱢᱟ᱾ ᱚᱱᱟ ᱫᱚ ᱢᱟᱫ ᱫᱟᱨᱮ ᱠᱟᱱᱟ, ᱪᱮᱫ ᱠᱚ ᱞᱟᱹᱭᱟ, ᱡᱟᱹᱱᱩᱢ ᱜᱮᱭᱟ ᱫᱚᱢᱮ᱾ ᱯᱞᱮᱥ ᱫᱚ ᱡᱩᱫᱤᱭᱳ ᱵᱤᱭᱩᱴᱤᱯᱷᱩᱞ ᱜᱮᱭᱟ, ᱵᱤᱭᱩᱴᱤᱯᱷᱩᱞ ᱫᱚ ᱴᱷᱤᱠ ᱜᱮᱭᱟ, ᱢᱚᱴᱟᱢᱩᱴᱤ ᱪᱟᱞᱟᱣ ᱜᱟᱱᱚᱜᱼᱟ᱾ ᱱᱚᱣᱟ ᱠᱚᱨᱮ ᱟᱹᱪᱩᱨ ᱵᱟᱲᱟ, ᱢᱟᱱᱮ ᱱᱚᱣᱟ ᱠᱚᱨᱮ ᱫᱚ ᱪᱮᱫ ᱠᱟᱱ ᱡᱟᱭᱜᱟ ᱠᱟᱱᱟ, ᱱᱚᱣᱟ ᱠᱚᱨᱮ ᱫᱚ ᱮᱠᱫᱚᱢ ᱱᱤᱨᱤᱵᱤᱞᱤ, ᱢᱟᱱᱮ ᱚᱠᱚᱭ ᱦᱚᱸ ᱵᱟᱭ ᱰᱤᱥᱴᱟᱵᱽ ᱢᱮᱭᱟᱭ, ᱚᱠᱚᱭ ᱦᱚᱸ ᱪᱮᱫ ᱦᱚᱸ ᱵᱟᱭ ᱤᱭᱟᱹ ᱟᱢᱟ᱾ ᱱᱚᱛᱮ ᱵᱟᱹᱭᱦᱟᱹᱲ ᱥᱮᱫ ᱮᱢ ᱠᱚᱭᱚᱜᱟ, ᱱᱚᱣᱟ ᱵᱮᱠᱜᱨᱟᱣᱩᱱᱰ ᱫᱚ ᱵᱟᱹᱭᱦᱟᱹᱲ ᱠᱟᱱᱟ᱾ ᱱᱚᱛᱮ ᱫᱚ ᱵᱟᱹᱭᱦᱟᱹᱲ ᱠᱟᱱᱟ᱾ ᱟᱪᱪᱷᱟ, ᱱᱚᱰᱮ ᱫᱚ ᱠᱚᱥᱞᱟ ᱢᱮᱱᱟᱜᱼᱟ᱾ ᱟᱨ ᱱᱚᱣᱟ ᱯᱟᱦᱴᱟ ᱨᱮᱫᱚ ᱦᱟᱱᱛᱮ ᱟᱹᱰᱤ ᱥᱟᱺᱜᱤᱧ ᱧᱚᱜ ᱨᱮᱜᱮ ᱚᱲᱟᱜ ᱢᱮᱱᱟᱜᱼᱟ, ᱚᱱᱛᱮ ᱦᱚᱸ ᱟᱹᱰᱤ ᱥᱟᱺᱜᱤᱧ ᱧᱚᱜ ᱨᱮ ᱚᱲᱟᱜ ᱢᱮᱱᱟᱜᱼᱟ, ᱚᱱᱛᱮ ᱦᱚᱸ ᱟᱹᱰᱤ ᱥᱟᱺᱜᱤᱧ ᱧᱚᱜ ᱨᱮ ᱚᱲᱟᱜ ᱢᱮᱱᱟᱜᱼᱟ᱾ ᱟᱨ ᱱᱚᱛᱮ ᱫᱚ ᱢᱚᱴᱟᱢᱩᱴᱤ ᱟᱹᱰᱤ ᱱᱤᱨᱤᱵᱤᱞᱤ, ᱢᱟᱱᱮ ᱮᱠᱫᱚᱢ ᱥᱩᱫᱷᱩ ᱪᱮᱬᱮ ᱨᱟᱜ ᱮᱢ ᱟᱸᱡᱚᱢᱟ, ᱪᱮᱬᱮ ᱪᱩᱯᱨᱤᱭᱟᱜ ᱨᱟᱜ ᱟᱸᱡᱚᱢᱚᱜᱼᱟ᱾ ᱟᱨ ᱪᱮᱫ ᱠᱚ ᱞᱟᱹᱭᱟ, ᱟᱹᱰᱤ ᱱᱤᱨᱤᱵᱤᱞᱤ, ᱢᱟᱱᱮ ᱡᱮᱠᱳᱱᱳ, ᱢᱟᱱᱮ ᱟᱢᱟᱜ ᱢᱚᱱᱮ ᱤᱭᱟᱹᱛᱮᱢ ᱛᱟᱦᱮᱸ ᱫᱟᱲᱮᱭᱟᱜᱼᱟ, ᱢᱟᱱᱮ ᱚᱠᱚᱭ ᱦᱚᱸ ᱱᱳ ᱰᱤᱥᱴᱟᱵᱽ, ᱪᱮᱫ ᱠᱚ ᱞᱟᱹᱭᱟ, ᱮᱠᱫᱚᱢ ᱚᱠᱚᱭ ᱦᱚᱸ ᱵᱟᱭ ᱰᱤᱥᱴᱟᱵᱽ ᱢᱮᱭᱟ, ᱟᱹᱰᱤ ᱯᱷᱨᱮᱥ ᱧᱚᱜ ᱮᱢ ᱛᱟᱦᱮᱱᱟ, ᱢᱟᱱᱮ ᱢᱤᱫ ᱜᱷᱟᱹᱲᱤ ᱫᱚ᱾ ᱟᱫᱚ ᱟᱹᱭᱩᱵ ᱞᱮᱱᱠᱷᱟᱱ ᱱᱚᱣᱟ ᱠᱚᱨᱮ ᱫᱚ ᱟᱫᱚ ᱱᱤᱥᱩᱱ ᱩᱛᱟᱹᱨᱚᱜᱼᱟ, ᱮᱠᱫᱚᱢ ᱱᱤᱥᱩᱱ ᱩᱛᱟᱹᱨᱚᱜᱼᱟ᱾ ᱥᱮᱛᱟᱜ ᱯᱟᱹᱞᱤ ᱦᱚᱸ ᱟᱹᱰᱤ ᱵᱮᱥ ᱵᱩᱡᱷᱟᱹᱜᱼᱟ ᱱᱚᱣᱟ ᱠᱚᱨᱮ, ᱚᱠᱚᱭᱟᱜ ᱦᱚᱸ ᱡᱮ ᱰᱤᱥᱴᱟᱵᱽ ᱵᱟᱝ ᱛᱟᱦᱮᱱᱟ, ᱪᱮᱫ ᱦᱚᱸ ᱵᱟᱝ᱾ ᱟᱨ ᱱᱚᱛᱮ ᱵᱟᱹᱭᱦᱟᱹᱲ ᱢᱮᱱᱟᱜᱼᱟ, ᱱᱚᱝᱠᱟᱛᱮ ᱦᱚᱲ ᱠᱚ ᱦᱤᱡᱩᱜ ᱥᱮᱱᱚᱜ ᱟᱠᱚ, ᱢᱤᱫ ᱵᱟᱨ ᱱᱚᱣᱟ ᱫᱷᱟᱨᱮᱱ ᱠᱚ ᱱᱚᱝᱠᱟ ᱛᱮᱠᱚ ᱪᱟᱞᱟᱜ ᱟᱠᱚ ᱚᱱᱠᱟᱛᱮ, ᱟᱨ ᱢᱤᱫ ᱵᱟᱨ ᱦᱚᱲ ᱠᱚ ᱦᱤᱡᱩᱜ ᱜᱮᱭᱟ ᱠᱚ 2 ᱱᱚᱢᱵᱚᱨ ᱠᱟᱹᱢᱤ ᱞᱟᱹᱜᱤᱫ᱾ ᱱᱚᱣᱟ ᱞᱟᱴᱟ ᱱᱩᱱ ᱥᱟᱺᱜᱤᱧ ᱫᱚ ᱵᱟᱠᱚ ᱦᱤᱡᱩᱜᱼᱟ, ᱦᱟᱱᱛᱮ ᱨᱮᱜᱮ ᱟᱹᱰᱤ ᱢᱟᱨᱟᱝ ᱞᱟᱴᱟ ᱜᱮᱭᱟ ᱛᱚ ᱦᱟᱱᱛᱮ᱾ ᱟᱨ ᱚᱱᱛᱮ ᱠᱷᱚᱱᱟᱜ ᱦᱚᱲ ᱠᱚ ᱦᱤᱡᱩᱜ ᱟᱠᱚ, ᱚᱸᱰᱮ ᱠᱷᱚᱱᱟᱜ ᱫᱚ ᱦᱟᱱᱛᱮ ᱫᱚ ᱟᱫᱚ ᱢᱮᱱ ᱯᱤᱪ ᱨᱟᱥᱛᱟ ᱢᱮᱱᱟᱜᱼᱟ, ᱱᱚᱣᱟ ᱫᱚ ᱮᱠᱫᱚᱢ ᱠᱟᱸᱪᱟ ᱨᱟᱥᱛᱟ ᱠᱟᱱᱟ, ᱢᱟᱱᱮ ᱪᱮᱫ ᱠᱚ ᱞᱟᱹᱭᱟ, ᱟᱛᱳ ᱚᱲᱟᱜ ᱨᱮᱱᱟᱜ ᱨᱟᱥᱛᱟ᱾ ᱯᱤᱱᱴᱩ, ᱠᱳᱛᱷᱟᱭ ᱟᱪᱷᱳ ᱛᱩᱢᱤ? ᱟᱪᱪᱷᱟ, ᱨᱤᱯᱞᱟᱭ ᱮᱢᱟᱭ ᱢᱮ ᱢᱟ᱾ ᱯᱤᱱᱴᱩ ᱢᱟᱱᱰᱤ, ᱨᱤᱯᱞᱟᱭ ᱠᱟᱨᱳ, ᱟᱯᱠᱟ ᱯᱩᱪᱷ ᱨᱟᱦᱟ ᱦᱮ ᱚᱡᱚᱱᱛᱟ ᱢᱩᱨᱢᱩ ᱡᱤ, ᱟᱯ ᱠᱟᱦᱟᱸ, ᱪᱮᱫ ᱠᱚ ᱞᱟᱹᱭᱟ, ᱠᱟᱦᱟᱸ ᱥᱮ ᱪᱮᱫ, ᱠᱳᱛᱷᱟᱭ ᱟᱪᱷᱳ ᱛᱩᱢᱤ, ᱨᱤᱯᱞᱟᱭ ᱫᱤᱵᱮ᱾ ᱟᱹᱰᱤ, ᱢᱟᱱᱮ, ᱦᱚᱲ ᱮᱨᱤᱭᱟ ᱨᱮ, ᱴᱳᱴᱟᱞ ᱡᱩᱫᱤ ᱦᱚᱲ ᱮᱨᱤᱭᱟ ᱨᱮᱢ ᱛᱟᱦᱮᱱᱟ, ᱟᱫᱚ ᱵᱟᱝᱞᱟ ᱨᱚᱲ ᱠᱚᱫᱚ ᱟᱹᱰᱤ ᱤᱭᱟᱹ ᱧᱚᱜ, ᱢᱟᱱᱮ, ᱱᱟᱣᱟ ᱧᱚᱜ ᱜᱮ ᱵᱩᱡᱷᱟᱹᱣᱟ᱾ ᱟᱞᱮ ᱱᱚᱰᱮ ᱫᱚ ᱪᱤᱠᱟᱹ ᱠᱟᱱᱟ, ᱡᱟᱦᱟᱸ ᱥᱮᱫ ᱢᱟᱨᱠᱮᱴ ᱮᱢ ᱪᱟᱞᱟᱣ ᱞᱮᱱᱠᱷᱟᱱ, ᱛᱟᱦᱚᱞᱮ ᱵᱟᱝᱞᱟ ᱛᱮ ᱠᱟᱹᱴᱤᱡ ᱮᱢ ᱨᱚᱲ ᱵᱟᱲᱟ ᱠᱮᱫᱟ, ᱟᱨ ᱱᱚᱰᱮ ᱵᱟᱝᱠᱷᱟᱱ ᱥᱟᱨᱟ ᱜᱷᱟᱹᱲᱤ ᱡᱩᱫᱤᱢ ᱛᱟᱦᱮᱱᱟ, ᱥᱟᱨᱟ ᱜᱷᱟᱹᱲᱤ ᱜᱮ ᱦᱚᱲ ᱢᱮᱱᱟᱜ ᱠᱚᱣᱟ, ᱡᱟᱦᱟᱸ ᱛᱮᱢ ᱪᱟᱞᱟᱜ ᱠᱟᱱ ᱨᱮᱦᱚᱸ, "ᱮᱭ, ᱪᱮᱫ ᱠᱚᱢ ᱪᱤᱠᱟᱹᱭᱮᱫᱟ? ᱮᱭ, ᱚᱠᱟᱛᱮ ᱫᱟᱠᱟ ᱯᱮ ᱡᱚᱢ ᱠᱮᱫᱟ ᱥᱮ ᱚᱱᱟ ᱯᱮ ᱠᱟᱹᱢᱤ ᱠᱮᱫᱟ ᱥᱮ ᱵᱟᱝ, ᱱᱚᱣᱟ ᱯᱮ ᱠᱟᱹᱢᱤ ᱠᱮᱫᱟ ᱥᱮ ᱵᱟᱝ?" ᱱᱤᱭᱟᱹ ᱠᱚᱜᱮ ᱦᱤᱡᱩᱜᱼᱟ᱾ ᱦᱮᱸ, ᱟᱫᱚ ᱳᱭ ᱢᱟᱨᱠᱮᱴ ᱯᱷᱟᱨᱠᱮᱴ ᱪᱟᱞᱟᱣ ᱞᱮᱱᱠᱷᱟᱱ ᱛᱟᱦᱚᱞᱮ ᱛᱚᱠᱷᱚᱱ ᱵᱟᱝᱞᱟ ᱨᱚᱲᱚᱜ ᱠᱟᱱᱟ᱾ ᱟᱫᱚ ᱚᱱᱟ ᱦᱚᱛᱮᱡ ᱛᱮ ᱤᱧᱟᱹᱜ ᱵᱟᱝᱞᱟ ᱨᱚᱲ ᱠᱚᱫᱚ ᱠᱷᱩᱵ ᱮᱠᱴᱟ ᱵᱟᱝ ᱵᱮᱥ ᱜᱮᱭᱟ᱾ ᱦᱮᱸ, ᱢᱟ ᱛᱚᱵᱮ ᱴᱷᱤᱠ ᱜᱮᱭᱟ᱾ ᱟᱪᱪᱷᱟ, ᱴᱷᱤᱠ ᱜᱮᱭᱟ, ᱞᱟᱝ ᱨᱚᱯᱚᱲᱟ ᱦᱟᱸᱜ᱾ ᱦᱚᱞᱟ ᱨᱚᱯᱚᱲ ᱢᱟ ᱛᱟᱨᱟᱭᱮᱱᱟ, ᱴᱟᱣᱟᱨ ᱨᱮᱱᱟᱜ ᱟᱹᱰᱤ ᱜᱚᱱᱰᱚᱜᱳᱞ, ᱱᱮᱴᱣᱟᱨᱠ ᱨᱮᱱᱟᱜ᱾ ᱴᱷᱤᱠ ᱜᱮᱭᱟ, ᱴᱷᱤᱠ ᱜᱮᱭᱟ᱾ ᱟᱨ ᱟᱵᱚ ᱯᱮ ᱦᱚᱲ ᱜᱮᱵᱚᱱ ᱨᱚᱯᱚᱲ ᱠᱟᱱᱟ, ᱵᱟᱹᱠᱤ ᱚᱰᱤᱭᱮᱱᱥ ᱠᱚᱠᱚ ᱚᱠᱟ ᱪᱟᱵᱟᱭᱮᱱ ᱪᱚ᱾ ᱥᱟᱱᱛᱟᱞ ᱠᱟᱞᱪᱟᱨ ᱮᱠᱴᱩ ᱠᱚᱢ, ᱥᱟᱱᱛᱟᱞᱤ ᱠᱟᱞᱪᱟᱨ ᱮᱠᱴᱩ ᱠᱚᱢᱮ᱾ ᱚᱠᱟᱨᱮ? ᱚᱲᱟᱜ ᱨᱮ᱾ ᱟᱪᱪᱷᱟ, ᱩᱱᱤ ᱫᱚ ᱚᱲᱟᱜ ᱨᱮ ᱢᱮᱱᱟᱭᱟ ᱦᱟᱸᱜ᱾ ᱥᱟᱱᱛᱟᱞᱤ ᱠᱟᱞᱪᱟᱨ ᱮᱠᱴᱩ ᱠᱚᱢᱮ ᱥᱮ ᱪᱮᱫ ᱪᱚ, ᱵᱟᱹᱧ ᱵᱩᱡᱷᱟᱹᱣ ᱫᱟᱲᱮᱭᱟᱫᱟ ᱴᱷᱤᱠ ᱥᱟᱺᱦᱤᱡ᱾ ᱠᱟᱞᱪᱟᱨ ᱥᱮ ᱠᱟᱞᱪᱟᱨ ᱮᱠᱴᱩ ᱠᱚᱢᱮ, ᱮᱠᱴᱩ ᱠᱚᱢᱮ, ᱥᱟᱱᱛᱟᱞ ᱠᱟᱞᱪᱟᱨ ᱮᱠᱴᱩ ᱠᱚᱢᱮ᱾ ᱟᱪᱪᱷᱟ, ᱫᱚᱦᱲᱟ ᱛᱮ ᱟᱨᱦᱚᱸ ᱢᱤᱫ ᱫᱷᱟᱣ ᱠᱚᱢᱮᱱᱴ ᱢᱮ᱾ ᱟᱪᱪᱷᱟ, ᱩᱱᱤ ᱫᱚ ᱢᱮᱱᱟᱭᱟ ᱚᱲᱟᱜ ᱨᱮᱜᱮ ᱦᱟᱸᱜ, ᱯᱤᱱᱴᱩ ᱢᱟᱱᱰᱤ ᱫᱚ᱾ ᱟᱨ ᱵᱟᱹᱠᱤ ᱦᱚᱲ ᱡᱟᱦᱟᱸᱭ ᱯᱮ ᱠᱚᱭᱚᱜ ᱠᱟᱜ ᱛᱟᱵᱚᱱᱟ, ᱠᱚᱢᱮᱱᱴ ᱛᱟᱵᱚᱱ ᱯᱮ᱾ ᱯᱩᱱ ᱦᱚᱲ ᱢᱮᱱᱟᱜ ᱵᱚᱱᱟ᱾ ᱦᱟᱱᱛᱮ ᱞᱟᱝ ᱪᱟᱞᱟᱜᱼᱟ ᱥᱮ ᱪᱮᱫ? ᱪᱟᱞᱟᱣ ᱱᱚᱣᱟ ᱞᱟᱭᱤᱵᱷ ᱨᱮ ᱟᱨ ᱠᱟᱹᱴᱤᱡ ᱤᱧ ᱛᱟᱦᱮᱸ ᱞᱮᱱ ᱜᱮ, 1 ᱜᱷᱚᱱᱴᱟ ᱞᱮᱠᱟ᱾ ᱱᱚᱜᱼᱚᱭ 29 ᱢᱤᱱᱤᱴ ᱤᱧ ᱦᱩᱭ ᱟᱠᱟᱱᱟ᱾ ᱤᱧ ᱢᱮᱨᱚᱢ ᱠᱚᱧ ᱛᱚᱞ ᱠᱮᱫ ᱠᱚᱛᱮ ᱟᱫᱚᱧ ᱢᱮᱱᱫᱟ ᱦᱟᱯᱮ ᱦᱟᱸᱜ ᱠᱟᱹᱴᱤᱡ, ᱟᱹᱰᱤ ᱫᱤᱱ ᱜᱮ ᱞᱟᱭᱤᱵᱷ ᱥᱚᱢᱚᱭ ᱠᱚ ᱵᱟᱭ ᱧᱟᱢᱚᱜ ᱠᱟᱱ ᱛᱟᱦᱮᱸᱫ᱾ ᱛᱮᱦᱮᱧ ᱦᱚᱸ ᱥᱟᱨᱟᱫᱤᱱ ᱠᱟᱹᱢᱤ ᱦᱩᱭᱩᱜ ᱠᱟᱱ ᱛᱟᱦᱮᱸᱫ, ᱰᱮᱝ ᱛᱟᱲᱟᱣ ᱦᱩᱭᱩᱜ ᱠᱟᱱ ᱛᱟᱦᱮᱸᱫ, ᱚᱸᱰᱮ ᱫᱟᱨᱮ ᱠᱟᱹᱴᱤᱡ ᱨᱚᱦᱚᱭ ᱦᱩᱭᱩᱜᱼᱟ, ᱮᱢᱱᱤ ᱯᱚᱛᱤᱨ ᱞᱮᱠᱟ ᱡᱟᱭᱜᱟ ᱢᱮᱱᱟᱜᱼᱟ᱾ ᱟᱫᱚ ᱚᱱᱟ ᱦᱚᱛᱮᱡ ᱛᱮ ᱥᱟᱨᱟ ᱮᱛᱚ ᱟᱨ ᱜᱚᱨᱚᱢ ᱛᱟᱦᱮᱸ ᱠᱟᱱᱟ ᱥᱮ ᱵᱟᱝ, ᱚᱱᱟ ᱫᱚ, ᱦᱮᱸ? ᱚᱱᱟ ᱦᱚᱛᱮᱡ ᱛᱮᱜᱮ ᱯᱷᱳᱱ ᱛᱮ ᱨᱚᱯᱚᱲ ᱟᱵᱚᱱ᱾ ᱟᱪᱪᱷᱟ, ᱯᱷᱳᱱ ᱛᱮᱵᱚᱱ ᱨᱚᱯᱚᱲᱟ ᱦᱟᱸᱜ, ᱞᱟᱭᱤᱵᱷ ᱠᱷᱚᱱᱟᱜ ᱤᱧ ᱩᱰᱩᱠ ᱞᱮᱱᱠᱷᱟᱱ ᱜᱮ ᱦᱟᱸᱜ ᱯᱷᱳᱱ ᱛᱮ ᱨᱚᱯᱚᱲᱟᱵᱚᱱ, ᱴᱷᱤᱠ ᱜᱮᱭᱟ᱾ ᱟᱨ ᱴᱟᱣᱟᱨ ᱡᱟᱭᱜᱟ ᱨᱮ ᱛᱟᱦᱮᱱ ᱢᱮ ᱦᱟᱸᱜ, ᱴᱟᱣᱟᱨ ᱜᱮ ᱠᱷᱟᱹᱞᱤ ᱰᱤᱥᱴᱟᱵ ᱮᱫᱟᱭ᱾ ᱱᱤᱭᱟᱹ ᱦᱚᱯᱛᱟ ᱞᱮᱠᱟ ᱫᱚ ᱢᱚᱴᱟᱢᱩᱴᱤ ᱴᱟᱣᱟᱨ ᱜᱮ ᱫᱚᱢᱮ ᱰᱤᱥᱴᱟᱵ ᱟᱠᱟᱱᱟ᱾ ᱟᱨ ᱮᱢᱱᱤ ᱛᱮ ᱚᱱᱟ ᱫᱷᱟᱨᱮ ᱠᱚ ᱞᱳ ᱠᱟᱫᱟ ᱠᱚ ᱟᱹᱰᱤ ᱛᱮᱫ ᱜᱮ, ᱟᱢᱟᱜ ᱚᱱᱟ ᱥᱟᱭᱤᱰ ᱫᱚ ᱥᱮ ᱟᱹᱰᱤ ᱛᱮᱫ ᱜᱮᱠᱚ ᱞᱳ ᱠᱟᱫᱟ ᱠᱚ᱾ ᱪᱮᱫᱟᱜ ᱪᱚ ᱱᱚᱝᱠᱟ ᱠᱚ ᱠᱟᱨᱵᱟᱨ ᱫᱟ? ᱮᱠ ᱱᱚᱛᱮ ᱱᱮᱴ ᱦᱚᱸᱠᱚ ᱡᱚᱢ ᱪᱟᱵᱟᱭᱮᱫᱟ, ᱟᱨ ᱱᱚᱛᱮ ᱯᱷᱳᱱ ᱛᱮ ᱡᱚᱠᱷᱚᱱᱮᱢ ᱨᱚᱯᱚᱲᱟ, ᱱᱚᱣᱟ ᱨᱮᱦᱚᱸ ᱢᱤᱫᱴᱟᱝ ᱥᱩᱞᱩᱠ ᱵᱟᱹᱱᱩᱜ, ᱥᱩᱵᱤᱫᱷᱟ ᱵᱟᱹᱱᱩᱜ᱾ ᱦᱮᱸ, ᱛᱤᱱᱟᱹᱜ ᱪᱮᱫᱠᱟ ᱵᱩᱡᱷᱟᱹᱜ ᱠᱟᱱᱟ ᱢᱟᱥᱮ? ᱟᱹᱰᱤ ᱠᱷᱟᱨᱟᱯᱮᱢ ᱵᱩᱡᱷᱟᱹᱣᱟ᱾ ᱮᱢᱱᱤ ᱛᱮᱜᱮ ᱡᱟᱦᱟᱱᱟᱜ ᱞᱳᱰᱤᱝ ᱟᱯᱞᱳᱰᱤᱝ ᱡᱟᱦᱟᱱᱟᱜ ᱠᱚᱜᱮᱢ ᱠᱚᱨᱟᱣ ᱮᱫᱟ, ᱛᱚᱠᱷᱚᱱ ᱢᱤᱫᱴᱟᱝ ᱱᱮᱴ ᱟᱹᱰᱤ ᱥᱞᱳᱭ ᱠᱟᱹᱢᱤᱭᱮᱫᱟ᱾ ᱞᱟᱦᱟ ᱡᱮᱢᱚᱱ ᱥᱯᱤᱰ ᱛᱮ ᱠᱟᱹᱢᱤᱭᱮᱫ ᱛᱟᱦᱮᱸᱫ, ᱱᱮᱛᱟᱨ ᱫᱚ ᱟᱹᱰᱤ ᱠᱚ ᱞᱳ ᱠᱟᱫᱟ ᱠᱚ᱾ ᱟᱨᱦᱚᱸ ᱱᱚᱜᱼᱚᱭ ᱱᱤᱭᱟᱹ ᱪᱟᱸᱫᱳ ᱫᱚ ᱢᱚᱴᱟᱢᱩᱴᱤ ᱵᱷᱟᱭ ᱠᱷᱩᱵ ᱥᱚᱠᱛᱚ ᱜᱮᱠᱚ ᱞᱳ ᱠᱟᱫᱟ᱾ ᱵᱟᱝ ᱪᱚ ᱠᱚ ᱪᱤᱠᱟᱹᱭ ᱫᱟᱠᱚ, ᱪᱮᱫ ᱮᱢ ᱢᱮᱛᱟ ᱠᱚᱣᱟ ᱢᱟᱥᱮ ᱞᱟᱹᱭ ᱢᱮ? ᱪᱮᱠᱟ ᱡᱤᱱᱤᱥ ᱨᱮᱦᱚᱸ ᱢᱤᱫᱴᱟᱝ ᱥᱩᱵᱤᱫᱷᱟᱡᱚᱱᱚᱠ ᱟᱞᱜᱟ ᱫᱚ ᱵᱟᱹᱱᱩᱜᱼᱟ, ᱢᱟᱱᱮ ᱟᱹᱰᱤ ᱯᱮᱥᱟᱨ ᱵᱷᱟᱵᱽ ᱛᱮᱜᱮ, ᱢᱟᱱᱮ ᱪᱮᱫ ᱠᱚ ᱞᱟᱹᱭᱟ ᱠᱚ, ᱟᱹᱰᱤ ᱢᱟᱱᱮ ᱢᱮᱦᱱᱚᱛ ᱟᱛᱮᱫ᱾ ᱦᱟᱸᱰᱮ ᱮᱢᱱᱤ ᱯᱷᱳᱱ ᱛᱮᱢ ᱨᱚᱯᱚᱲᱟ ᱢᱤᱫ ᱡᱟᱭᱜᱟ ᱠᱷᱚᱱᱟᱜ ᱵᱟᱢ, ᱟᱞᱮ ᱱᱚᱰᱮᱱᱟᱜ ᱪᱷᱟᱲᱚ᱾ সোনামালা, কল করো, কোথায় আছো? আচ্ছা, ঠিক আছে, লাইভ থেকে বেরিয়ে আমি কল করব। আর 20 মিনিটের মতো লাইভ থাকবো, যে লাইভ থেকে বেরিয়ে আমি কল করব, ঠিক আছে? ᱢᱟᱱᱮ ᱮᱢᱱᱤ ᱛᱮ ᱯᱷᱳᱱ ᱛᱮᱢ ᱨᱚᱯᱚᱲᱟ, ᱚᱱᱟ ᱨᱮᱦᱚᱸ ᱵᱮᱥ ᱵᱟᱹᱱᱩᱜ᱾ ᱟᱨ ᱮᱢᱱᱤ ᱡᱟᱦᱟᱱᱟᱜ ᱜᱮ ᱡᱚᱠᱷᱚᱱᱮᱢ ᱜᱷᱟᱴᱟ ᱜᱷᱟᱹᱴᱤᱭᱟ, ᱚᱱᱟ ᱦᱚᱸ ᱟᱞᱮ ᱱᱚᱰᱮᱱᱟᱜ ᱯᱚᱨᱤᱥᱛᱷᱤᱛᱤ, ᱟᱞᱮ ᱱᱚᱰᱮᱱᱟᱜ ᱡᱚᱛᱚ ᱠᱷᱚᱱᱟᱜ ᱯᱚᱨᱤᱥᱛᱷᱤᱛᱤ ᱱᱩᱱᱟᱹᱜ ᱵᱟᱹᱲᱤᱡᱼᱟ ᱥᱮ ᱵᱟᱝ, ᱦᱟᱱᱮ ᱢᱤᱫᱴᱟᱝ ᱱᱚᱝᱠᱟ ᱩᱭᱦᱟᱹᱨ ᱦᱤᱡᱩᱜᱼᱟ, ᱴᱟᱣᱟᱨ ᱚᱠᱟ ᱠᱚᱨᱮ ᱠᱚ ᱫᱚᱦᱚ ᱠᱟᱫᱟ, ᱚᱸᱰᱮ ᱮᱠᱫᱚᱢ ᱢᱟᱱᱮ ᱪᱮᱫ ᱠᱚ ᱞᱟᱹᱭᱟ ᱠᱚ, ᱦᱟᱹᱱᱠᱩ ᱤᱭᱟᱹ ᱞᱮᱠᱟ ᱫᱟᱲᱮ ᱞᱮᱱᱠᱷᱟᱱ ᱥᱚᱢᱚᱭ ᱯᱮᱞᱮ᱾ ᱟᱪᱪᱷᱟ, ᱴᱷᱤᱠ ᱟᱪᱷᱮ, ᱠᱚᱞ ᱠᱚᱨᱵᱚ᱾ ᱢᱟᱱᱮ ᱴᱟᱣᱟᱨ ᱛᱮᱫ ᱜᱮ ᱩᱯᱲᱟᱹᱣ ᱠᱟᱛᱮᱫ ᱱᱚᱰᱮ ᱟᱹᱜᱩ ᱠᱟᱛᱮᱫ ᱫᱚᱲᱚᱢ ᱠᱟᱜ ᱜᱮ ᱥᱟᱱᱟᱢᱮᱭᱟ᱾ ᱪᱮᱞᱮᱢ ᱯᱟᱸᱡᱟᱭ ᱠᱟᱱ ᱛᱟᱦᱮᱸᱫ? ᱰᱟᱝᱨᱟ? ᱟᱫᱚ ᱚᱠᱟᱭᱮᱱᱟᱭ? ᱤᱫᱤ ᱠᱮᱫ ᱠᱚᱣᱟ᱾ ᱟᱨ ᱚᱠᱚᱭ ᱟᱫ ᱮᱱ ᱫᱚ ᱞᱟᱹᱭ ᱫᱚ ᱤᱭᱟᱹ ᱵᱟᱝ, ᱦᱟᱱᱮ ᱜᱳᱯᱟᱞ ᱟᱡ ᱩᱱᱤ ᱠᱩᱞᱤᱧ ᱠᱟᱱ᱾ ᱦᱮᱸ? ᱩᱱᱤ ᱫᱚ ᱦᱟᱱᱛᱮ ᱫᱟᱹᱲ ᱞᱮᱫᱟᱭ᱾ ᱦᱟᱱᱛᱮ ᱠᱟᱛᱮ ᱟᱫᱚ ᱤᱧ ᱫᱚᱧ ᱛᱟᱦᱞᱮ ᱦᱟᱸᱜ ᱠᱷᱟᱱ ᱤᱧ ᱯᱟᱸᱡᱟ ᱟᱹᱜᱩᱭᱮᱭᱟ᱾ ᱫᱤᱭᱮ ᱟᱫᱚᱧ ᱧᱮᱞᱮ ᱠᱟᱱᱟ ᱚᱱᱠᱟᱛᱮ, ᱟᱫᱚ ᱱᱚᱝᱠᱟᱛᱮ ᱦᱮᱡ ᱟᱠᱟᱱᱟᱭ ᱚᱲᱟᱜ, ᱵᱟᱝᱠᱷᱟᱱ ᱤᱧ ᱦᱚᱸ ᱯᱟᱸᱡᱟ ᱪᱟᱞᱟᱣ ᱦᱩᱭ ᱠᱚᱜ ᱛᱤᱧᱟ᱾ ᱵᱟᱝ, ᱩᱱᱤ ᱫᱚ ᱦᱟᱱᱛᱮ ᱨᱮᱜᱮ ᱯᱳᱭᱞᱳ ᱦᱟᱱᱮ ᱢᱮᱨᱚᱢ ᱞᱮ ᱟᱲᱟᱜ ᱞᱮᱫ ᱠᱚᱣᱟ, ᱟᱫᱚ ᱦᱟᱱᱛᱮ ᱢᱤᱫᱴᱟᱝ ᱢᱮᱨᱚᱢ ᱪᱮᱫ ᱠᱚ ᱢᱮᱛᱟ ᱠᱚᱣᱟ, ᱯᱟᱴᱷᱟ ᱴᱟᱜ ᱫᱚ ᱦᱟᱱᱛᱮ ᱪᱟᱞᱟᱣ ᱞᱮᱱ ᱛᱤᱧᱟ, ᱦᱟᱱᱛᱮ ᱛᱮ᱾ ᱟᱫᱚ ᱦᱚᱴᱟᱛ ᱜᱮ ᱫᱟᱜ ᱦᱮᱡ ᱮᱱᱟ, ᱱᱚᱰᱮ ᱜᱮᱞᱮ ᱫᱩᱲᱩᱵ ᱮᱱᱟ, ᱵᱟᱹᱠᱤ ᱢᱮᱨᱚᱢ ᱫᱚ ᱱᱚᱝᱠᱟ ᱛᱮᱠᱚ ᱪᱟᱞᱟᱣ ᱮᱱ ᱛᱤᱧᱟ ᱠᱚ, ᱟᱨ ᱩᱱᱤ ᱫᱚ ᱦᱟᱱᱛᱮ ᱛᱮ ᱨᱟᱠᱟᱵ ᱦᱮᱡ ᱟᱠᱟᱱᱟ᱾ ᱤᱧ ᱫᱚᱧ ᱛᱟᱦᱞᱮ ᱛᱟᱦᱮᱸ ᱦᱚᱪᱚᱱᱤᱡ, ᱫᱟᱜ ᱥᱚᱢᱚᱭ ᱫᱚ ᱵᱟᱹᱧ ᱪᱟᱞᱟᱜ ᱠᱟᱱᱟ, ᱟᱨ ᱯᱚᱨᱮᱧ ᱪᱟᱞᱟᱜᱼᱟ᱾ ᱫᱤᱭᱮ ᱠᱤᱪᱷᱩ ᱠᱷᱚᱱ ᱵᱟᱫᱽ ᱨᱤᱧ ᱧᱮᱞᱮ ᱠᱟᱱᱟ ᱦᱮᱡ ᱮᱱᱟᱭ, ᱵᱷᱟᱜᱮᱭᱮᱱᱟ, ᱟᱹᱰᱤ ᱟᱹᱰᱤ ᱱᱟᱯᱟᱭ ᱢᱮᱨᱚᱢ ᱛᱤᱧ ᱯᱟᱸᱡᱟ ᱵᱟᱝ ᱪᱟᱵᱟ ᱦᱩᱭ ᱞᱮᱱ ᱛᱤᱧᱟ, ᱨᱩᱣᱟᱹᱲ ᱦᱮᱡ ᱮᱱᱟᱭ᱾ ᱩᱭᱦᱟᱹᱨ ᱢᱮᱱᱟᱜ ᱛᱟᱭᱟ ᱡᱮ ᱱᱚᱣᱟ ᱫᱚ ᱟᱞᱮᱭᱟᱜ ᱚᱲᱟᱜ ᱫᱚ ᱵᱟᱝ ᱠᱟᱱᱟ᱾ ᱟᱹᱰᱤᱧ ᱠᱩᱥᱤᱭᱟᱫᱮᱭᱟ ᱛᱮᱦᱮᱧ ᱫᱚ ᱩᱱᱤ ᱢᱮᱨᱚᱢ ᱫᱚ, ᱵᱟᱝᱠᱷᱟᱱ ᱫᱚ ᱥᱮ ᱟᱹᱰᱤ ᱥᱟᱺᱜᱤᱧ ᱦᱟᱱᱛᱮ ᱪᱟᱣ ᱦᱩᱭ ᱠᱚᱜ ᱛᱤᱧᱟ, ᱛᱟᱨ ᱢᱟᱱᱮ ᱦᱟᱱᱟ ᱪᱮᱛᱟᱱ ᱴᱚᱞᱟ ᱪᱟᱣ ᱦᱩᱭ ᱠᱚᱜ ᱛᱤᱧᱟ᱾ ᱪᱮᱛᱟᱱ ᱴᱚᱞᱟ ᱪᱟᱣ ᱢᱟᱱᱮ ᱵᱩᱡᱽ ᱫᱟᱲᱮᱭᱟᱜ ᱠᱟᱱᱟ ᱯᱮ ᱛᱚ, ᱚᱲᱟᱜ ᱢᱮᱨᱚᱢ ᱯᱟᱸᱡᱟ ᱢᱟᱱᱮ ᱚᱲᱟᱜ ᱚᱲᱟᱜ ᱪᱟᱣ ᱦᱩᱭᱩᱜᱼᱟ᱾ ᱮᱭ ᱱᱚᱛᱮ ᱨᱮ ᱢᱮᱨᱚᱢ ᱢᱮᱱᱟᱭ ᱛᱟᱞᱮᱭᱟ, ᱠᱩᱞᱤ ᱢᱮᱭᱟ ᱠᱚ ᱪᱮᱫ ᱞᱮᱠᱟᱱ ᱢᱮᱨᱚᱢ, ᱛᱤᱱᱟᱹᱜ ᱵᱚᱭᱮᱥ, 3 ᱵᱚᱪᱷᱚᱨ ᱨᱤᱱᱤᱡ ᱠᱟᱱᱟᱭ, ᱦᱩᱰᱤᱧ ᱜᱮᱭᱟᱭ ᱥᱮ ᱢᱟᱨᱟᱝ ᱜᱮᱭᱟᱭ, ᱟᱹᱰᱤ ᱟᱛᱷᱟᱢ ᱛᱮᱞᱟ ᱮᱢ ᱦᱩᱭᱩᱜ ᱛᱟᱢᱟ᱾ ᱟᱹᱰᱤ ᱥᱚᱢᱚᱥᱥᱟ ᱜᱮᱭᱟ᱾ ᱦᱚᱲ ᱠᱚ ᱥᱟᱶ ᱧᱟᱯᱟᱢ ᱦᱩᱭ ᱠᱚᱜ ᱨᱮᱦᱚᱸ ᱢᱤᱫᱴᱟᱝ ᱵᱤᱨᱚᱠᱛᱚ ᱵᱩᱡᱷᱟᱹᱣ ᱠᱚᱜᱼᱟ᱾ ᱚᱲᱟᱜ ᱚᱲᱟᱜ ᱪᱟᱣ ᱠᱟᱛᱮ ᱠᱩᱞᱤ ᱟᱨ ᱵᱟᱢ ᱠᱩᱞᱤ, ᱚᱠᱟ ᱥᱮᱫ ᱪᱚ ᱪᱟᱣ ᱤᱫᱤᱭᱟ᱾ ᱟᱫᱚᱧ ᱧᱮᱞ ᱠᱮᱫᱟ ᱠᱤᱪᱷᱩ ᱠᱷᱚᱱ ᱵᱟᱫᱽ ᱨᱮᱫᱚ ᱨᱩᱣᱟᱹᱲ ᱦᱮᱡ ᱮᱱᱟᱭ᱾ ᱵᱷᱟᱜᱮᱭᱮᱱᱟ, ᱟᱹᱰᱤ ᱵᱷᱟᱜᱮ ᱢᱮᱨᱚᱢ ᱠᱟᱱ ᱛᱤᱧᱟᱭ᱾ ᱟᱨ ᱯᱟᱴᱷᱟ ᱢᱮᱨᱚᱢ ᱛᱚ, ᱩᱱᱠᱩ ᱫᱚ ᱦᱮᱡ ᱫᱚ ᱵᱟᱠᱚ ᱦᱮᱡ ᱞᱟᱹᱜᱤᱫᱚᱜᱼᱟ, ᱛᱟᱦᱮᱸ ᱵᱟᱥᱟ, ᱩᱱᱠᱩ ᱵᱟᱥᱟ ᱵᱩᱫᱽᱫᱷᱤ ᱢᱮᱱᱟᱜ ᱛᱟᱠᱚᱣᱟ᱾ ᱚᱠᱟ ᱴᱷᱮᱱ ᱜᱮ ᱵᱷᱟᱜᱮ ᱠᱚ ᱵᱩᱡᱷᱟᱹᱣᱟ ᱠᱚ, ᱢᱮᱨᱚᱢ ᱵᱟᱹᱲᱛᱤ ᱧᱚᱜ ᱠᱚ ᱧᱮᱞ ᱠᱚᱢᱟ ᱥᱮ, ᱩᱱᱠᱩ ᱫᱚᱠᱚ ᱛᱟᱦᱮᱱᱟᱠᱚ᱾ ᱟᱨ ᱱᱩᱭᱴᱟᱜ ᱫᱚ ᱚᱱᱠᱟ ᱫᱚ ᱵᱟᱭ ᱠᱟᱹᱢᱤ ᱞᱮᱫᱟᱭ᱾ ᱡᱟᱭᱦᱳᱠ, ᱢᱤᱫᱴᱟᱝ ᱩᱭᱦᱟᱹᱨ ᱫᱚᱦᱚ ᱠᱮᱫᱟᱭ, ᱦᱮᱡ ᱮᱱᱟᱭ, ᱱᱚᱣᱟ ᱜᱮ ᱵᱷᱟᱜᱮᱭᱮᱱᱟ, ᱟᱹᱰᱤ ᱵᱮᱥ᱾ ᱟᱨ ᱪᱮᱫ ᱤᱧ ᱢᱮᱱ ᱛᱟᱵᱚᱱᱟ, ᱠᱚᱢᱮᱱᱴ ᱠᱚᱦᱚᱸ ᱛᱮᱦᱮᱧ ᱫᱚ ᱟᱹᱰᱤ ᱥᱞᱳ ᱦᱤᱡᱩᱜ ᱠᱟᱱᱟ᱾ ᱦᱚᱲ ᱠᱚᱦᱚᱸ, ᱚᱰᱤᱭᱮᱱᱥ ᱠᱚᱦᱚᱸ ᱪᱤᱠᱟᱹᱭᱮᱱ ᱪᱚᱠᱚ, ᱚᱠᱟ ᱠᱚᱨᱮ ᱪᱚᱠᱚ, ᱪᱮᱫ ᱠᱚᱪᱚ ᱠᱚ ᱠᱟᱹᱢᱤᱭᱮᱫᱟ ᱠᱚ᱾ ᱤᱧᱟᱹᱜ ᱠᱟᱹᱢᱤ ᱵᱟᱹᱱᱩᱜᱼᱟ ᱟᱨ ᱦᱚᱲᱟᱜ ᱫᱚ ᱢᱮᱱᱟᱜᱼᱟ ᱥᱮ ᱪᱮᱫ? ᱤᱧ ᱟᱭᱢᱟ ᱫᱤᱱ ᱯᱚᱨᱮ ᱞᱟᱭᱤᱵᱷ ᱤᱧ ᱦᱤᱡᱩᱜ ᱠᱟᱱᱟ, ᱠᱟᱹᱴᱤᱡ ᱠᱚ ᱦᱤᱡᱩᱜᱼᱟ, ᱨᱚᱯᱚᱲ ᱦᱩᱭᱩᱜᱼᱟ᱾ ᱛᱟᱨᱯᱚᱨ ᱱᱚᱣᱟ ᱴᱟᱭᱤᱢ ᱫᱚ ᱪᱤᱠᱟᱹ ᱠᱟᱱᱟ, ᱟᱹᱭᱩᱵ ᱴᱟᱭᱤᱢ ᱠᱷᱟᱱ ᱦᱚᱭᱛᱳ ᱯᱟᱞᱮ ᱠᱚ ᱦᱮᱡ ᱠᱚᱜᱼᱟ ᱠᱚ, ᱢᱟᱱᱮ ᱡᱷᱚᱛᱚ ᱴᱟᱭᱤᱢ ᱫᱚ ᱵᱮᱥ ᱵᱟᱠᱚ ᱦᱤᱡᱩᱜᱼᱟ, ᱠᱤᱪᱷᱩ ᱠᱤᱪᱷᱩ ᱴᱟᱭᱤᱢ ᱠᱚᱨᱮ ᱫᱚᱠᱚ ᱦᱤᱡᱩᱜ ᱜᱮᱭᱟ ᱠᱚ᱾ ᱚᱠᱟ ᱞᱮᱠᱟ ᱪᱚ, ᱢᱟᱱᱮ ᱤᱭᱩᱴᱩᱵᱽ ᱡᱩᱫᱤ ᱪᱷᱩᱲᱭᱟᱹᱣ ᱜᱚᱫ ᱠᱟᱜᱼᱟᱭ ᱥᱮ ᱡᱷᱚᱛᱚ ᱦᱚᱲ ᱴᱷᱮᱱ ᱪᱟᱞᱟᱣ ᱮᱱᱟ, ᱟᱨ ᱡᱩᱫᱤ ᱵᱟᱭ ᱪᱷᱩᱲᱭᱟᱹᱣ ᱫᱟᱲᱮᱭᱟᱜᱼᱟᱭ ᱥᱮ, ᱟᱫᱚ ᱵᱟᱝ ᱪᱟᱞᱟᱜᱼᱟ᱾ ᱡᱮᱢᱚᱱ ᱱᱤᱛᱚᱜ ᱡᱤᱨᱳᱭᱮᱱᱟ ᱯᱩᱨᱟᱹ᱾ ᱟᱪᱪᱷᱟ, ᱚᱱᱛᱮ ᱵᱮᱠᱜᱨᱟᱣᱩᱱᱰ ᱥᱮᱫ ᱠᱟᱹᱴᱤᱡ ᱧᱟᱢ ᱞᱮ ᱛᱟᱵᱚᱱ᱾ ᱱᱚᱜᱼᱚ ᱱᱚᱝᱠᱟ᱾ ᱛᱮᱦᱮᱧ ᱫᱚ ᱯᱩᱨᱟᱹ ᱥᱤᱛᱩᱝ ᱨᱮᱜᱮ ᱥᱟᱨᱟᱫᱤᱱ ᱠᱟᱹᱢᱤ ᱦᱩᱭᱱᱟ, ᱟᱹᱰᱤ ᱥᱚᱠᱛᱚ ᱜᱮ ᱠᱩᱰᱤ ᱠᱟᱹᱢᱤ ᱠᱟᱹᱢᱤ ᱦᱩᱭᱱᱟ᱾ ᱟᱭᱢᱟ ᱫᱤᱱ ᱯᱚᱨᱮ ᱦᱚᱲᱢᱚ ᱠᱚ ᱠᱟᱹᱴᱤᱡ ᱦᱟᱹᱥᱩ ᱦᱟᱹᱥᱩ ᱵᱩᱡᱷᱟᱹᱜ ᱠᱟᱱᱟ, ᱢᱟᱱᱮ ᱟᱹᱰᱤ ᱫᱤᱱ ᱯᱚᱨᱮ ᱡᱳᱨ ᱠᱟᱹᱢᱤᱴᱟᱜ ᱠᱩᱰᱤ ᱨᱮᱭᱟᱜ ᱠᱟᱹᱢᱤ ᱦᱩᱭᱱᱟ᱾ ᱛᱚ ᱜᱟᱯᱟ ᱦᱟᱸᱜ ᱵᱷᱤᱰᱤᱭᱳ ᱠᱟᱛᱮ ᱤᱧ ᱩᱫᱩᱜ ᱛᱟᱵᱚᱱᱟ ᱚᱸᱰᱮ᱾ ᱟᱨ ᱚᱸᱰᱮ ᱠᱷᱚᱱᱟᱜ ᱜᱮ ᱠᱚᱛᱚᱠ ᱞᱤᱧ ᱵᱷᱟᱹᱵᱤᱭᱮᱫᱟ ᱥᱚᱨᱴ ᱵᱷᱤᱰᱤᱭᱳᱧ ᱵᱮᱱᱟᱣᱟ ᱵᱟᱨᱭᱟ ᱯᱮᱭᱟ ᱫᱚ ᱦᱟᱸᱜ᱾ ᱛᱮᱦᱮᱧ ᱫᱚ ᱥᱚᱢᱚᱭ ᱜᱮ ᱵᱟᱝ ᱧᱟᱢ ᱞᱮᱱᱟ, ᱢᱟᱱᱮ ᱥᱚᱢᱚᱭ ᱫᱚ ᱡᱩᱫᱤᱭᱳ ᱧᱟᱢ ᱞᱮᱱᱟ ᱚᱱᱟ ᱵᱷᱤᱰᱤᱭᱳ ᱥᱩᱴ ᱞᱮᱠᱟ ᱛᱮᱫᱚ, ᱚᱭᱮᱫᱟᱨ ᱟᱹᱰᱤ ᱵᱟᱝ ᱴᱷᱤᱠ ᱛᱟᱦᱮᱸ ᱠᱟᱱᱟ, ᱟᱹᱰᱤ ᱵᱟᱝ ᱴᱷᱤᱠ ᱚᱭᱮᱫᱟᱨ ᱛᱟᱦᱮᱸ ᱠᱟᱱᱟ, ᱡᱮ ᱚᱸᱰᱮ ᱢᱤᱫᱴᱟᱝ ᱵᱷᱤᱰᱤᱭᱳᱢ ᱵᱮᱱᱟᱣᱟ ᱚᱱᱟ ᱮᱱᱟᱨᱡᱤ ᱵᱟᱝ ᱛᱟᱦᱮᱸ ᱠᱟᱱᱟ᱾ ᱮᱱᱟᱨᱡᱤ, ᱡᱟᱦᱟᱸ ᱴᱷᱮᱱ ᱮᱱᱟᱨᱡᱤ ᱦᱤᱡᱩᱜᱼᱟ ᱚᱸᱰᱮ ᱠᱷᱟᱱ ᱴᱷᱤᱠ ᱜᱮᱭᱟ, ᱪᱚᱞᱚ᱾ ᱟᱨ ᱮᱱᱟᱨᱡᱤ ᱡᱩᱫᱤ ᱵᱟᱝ ᱛᱟᱦᱮᱱᱟ ᱥᱮ, ᱢᱤᱫᱴᱟᱝ ᱵᱮᱥ ᱵᱟᱭ ᱵᱩᱡᱷᱟᱹᱜᱼᱟ᱾ ᱢᱤᱫᱴᱟᱝ ᱡᱟᱦᱟᱱ ᱠᱟᱹᱢᱤ ᱨᱮᱦᱚᱸ ᱡᱩᱫᱤ ᱢᱚᱱ ᱠᱷᱚᱱᱟᱜ ᱡᱩᱫᱤ ᱵᱟᱭ ᱢᱮᱱᱟ ᱡᱮ ᱱᱚᱣᱟ ᱠᱟᱹᱢᱤ ᱦᱩᱭᱩᱜᱼᱟ, ᱴᱷᱤᱠ ᱜᱮᱭᱟ, ᱚᱸᱰᱮ ᱫᱚ ᱵᱟᱭ ᱦᱩᱭᱩᱜᱼᱟ᱾ ᱟᱪᱪᱷᱟ, ᱠᱮᱥᱴᱟᱜ ᱫᱚ ᱱᱚᱝᱠᱟ ᱠᱟᱱᱟ ᱵᱟᱝᱟ? ᱟᱹᱰᱤ ᱫᱟᱭᱟ ᱜᱮ, ᱦᱚᱲ ᱜᱮ ᱵᱟᱹᱱᱩᱜ ᱠᱚᱣᱟ᱾ ᱢᱟᱥᱮ ᱪᱮᱫ ᱮᱢ ᱞᱟᱹᱭᱟ, ᱪᱮᱫ ᱫᱚᱢ ᱞᱟᱹᱭᱟ, ᱞᱟᱡᱟᱣ ᱯᱟᱲᱟ᱾ ᱪᱮᱫ ᱰᱷᱚᱝ ᱨᱚᱝ ᱤᱧ ᱩᱫᱩᱜ ᱞᱮᱠᱷᱟᱱ ᱚᱰᱤᱭᱮᱱᱥ ᱠᱚ ᱦᱤᱡᱩᱜᱼᱟ ᱥᱮᱧ ᱵᱚᱱᱫᱚ ᱠᱟᱜᱼᱟ? 40 ᱢᱤᱱᱤᱴ ᱦᱩᱭᱱᱟ, ᱪᱤᱠᱟᱹᱭᱟᱢ, ᱠᱚᱯᱟᱞ ᱜᱮ ᱱᱚᱝᱠᱟᱱᱟ᱾ ᱤᱧ ᱫᱩᱧ ᱢᱚᱱᱮ ᱞᱮᱫᱟ ᱛᱮᱦᱮᱧ ᱫᱚᱠᱚ ᱦᱤᱡᱩᱜᱼᱟ, ᱨᱚᱯᱚᱲᱟᱹᱧ ᱠᱟᱹᱴᱤᱡ, ᱚᱭᱮᱫᱟᱨ ᱵᱷᱟᱜᱮ ᱢᱮᱱᱟᱜᱼᱟ, ᱥᱟᱨᱟᱫᱤᱱ ᱠᱟᱹᱢᱤ ᱞᱟᱸᱜᱟ ᱠᱟᱛᱮ ᱤᱱᱟᱹ ᱠᱟᱹᱴᱤᱡ ᱤᱧ ᱨᱚᱯᱚᱲᱟ ᱞᱟᱭᱤᱵᱷ ᱨᱮ, ᱦᱟᱭ ᱦᱮᱞᱳ ᱨᱮᱦᱚᱸᱧ ᱞᱟᱹᱭ ᱟᱠᱚᱣᱟ᱾ ᱮᱠᱟᱞ ᱦᱚᱲ ᱵᱟᱠᱚ ᱦᱮᱡ ᱞᱮᱱᱟ, ᱞᱟᱡᱟᱣ ᱯᱟᱲᱟ ᱜᱮᱢ ᱵᱩᱡᱷᱟᱹᱣᱟ᱾ ᱮᱠᱞᱟ ᱮᱠᱞᱟ ᱦᱚᱸ ᱞᱟᱡᱟᱣ ᱵᱩᱡᱷᱟᱹᱜᱼᱟ ᱥᱟᱹᱨᱤᱜᱮ᱾ ᱞᱟᱡᱟᱣ ᱫᱚ ᱱᱚᱣᱟ ᱜᱤᱧ ᱵᱩᱡᱷᱟᱹᱣ ᱠᱮᱫᱟ, ᱤᱧ ᱫᱚᱧ ᱠᱟᱹᱴᱤᱡ ᱵᱟᱹᱲᱛᱤ ᱧᱚᱜ ᱦᱚᱲ ᱠᱚ ᱦᱤᱡᱩᱜᱼᱟ, ᱯᱩᱨᱟᱹ ᱨᱚᱯᱚᱲ ᱵᱟᱲᱟ ᱦᱩᱭᱩᱜᱼᱟ, ᱟᱭᱢᱟ ᱫᱤᱱ ᱞᱟᱭᱤᱵᱷ ᱵᱟᱝ ᱦᱮᱡ ᱵᱟᱲᱟ ᱦᱩᱭ ᱠᱟᱱᱟ, ᱟᱨ ᱨᱚᱯᱚᱲ ᱦᱩᱭᱩᱜᱼᱟ, ᱪᱮᱫ ᱠᱚᱠᱚ ᱪᱤᱠᱟᱹᱭᱮᱫᱟ, ᱪᱮᱫ ᱞᱮᱠᱟ ᱚᱭᱮᱫᱟᱨ ᱠᱚ, ᱠᱤ ᱡᱟᱦᱟᱱᱟᱜ ᱜᱮ ᱢᱤᱫᱴᱟᱝ ᱠᱩᱞᱤ ᱨᱚᱯᱚᱲ ᱠᱚ ᱦᱩᱭᱩᱜᱼᱟ, ᱚᱱᱟ ᱟᱥᱟ ᱠᱟᱛᱮᱧ ᱦᱮᱡ ᱞᱮᱱᱟ᱾ ᱱᱤᱛᱚᱜ ᱦᱚᱲ ᱚᱰᱤᱭᱮᱱᱥ ᱵᱟᱹᱱᱩᱜ ᱠᱚᱣᱟ, ᱞᱟᱡᱟᱣ ᱜᱮ ᱟᱫᱚᱢ ᱵᱩᱡᱷᱟᱹᱣᱟ᱾ ᱪᱤᱠᱟᱹᱭᱟ? ᱦᱚᱲ ᱫᱚ ᱵᱟᱭ ᱞᱟᱸᱫᱟᱣᱟ, ᱮᱠᱞᱟ ᱮᱠᱞᱟᱭ ᱞᱟᱸᱫᱟᱭᱮᱫᱟ, ᱞᱟᱡᱟᱣ ᱜᱮ ᱵᱩᱡᱷᱟᱹᱣᱟ᱾ ᱴᱷᱤᱠ ᱜᱮᱭᱟ, ᱪᱚᱞᱚ, ᱠᱳᱱᱳ ᱚᱥᱩᱵᱤᱫᱷᱟ ᱫᱚ ᱵᱟᱝ ᱠᱟᱱᱟ, ᱴᱷᱤᱠ ᱜᱮᱭᱟ᱾ ᱟᱨ 10 ᱢᱤᱱᱤᱴ ᱜᱟᱱᱤᱧ ᱛᱟᱦᱮᱱᱟ, ᱛᱟᱦᱚᱞᱮ ᱱᱚᱛᱮ ᱚᱭᱮᱫᱟᱨ ᱤᱭᱟᱹ ᱦᱚᱸ, ᱱᱚᱛᱮ ᱟᱹᱭᱩᱵ ᱦᱚᱸ ᱟᱹᱭᱩᱵ ᱦᱤᱡᱩᱜ ᱠᱟᱱᱟ᱾ ᱟᱨ 10 ᱢᱤᱱᱤᱴ ᱞᱮᱠᱟᱧ ᱛᱟᱦᱮᱱ ᱛᱮ ᱦᱟᱸᱜ ᱤᱧ ᱪᱟᱞᱟᱜ ᱛᱟᱵᱚᱱᱟ᱾ ᱱᱚᱣᱟ ᱫᱷᱟᱨᱮ ᱫᱚ ᱚᱱᱮ ᱵᱟᱹᱧ ᱞᱟᱹᱭ ᱠᱮᱫᱟ, ᱟᱹᱰᱤ ᱱᱤᱨᱤᱵᱤᱞᱤ ᱜᱮᱭᱟ, ᱢᱟᱱᱮ ᱚᱠᱚᱭ ᱦᱚᱸ ᱵᱟᱭ ᱰᱤᱥᱴᱟᱵᱽ ᱢᱮᱭᱟ, ᱚᱠᱚᱭ ᱦᱚᱸ ᱵᱟᱭ ᱪᱤᱠᱟᱹ ᱢᱮᱭᱟ᱾ ᱢᱚᱴᱟᱢᱩᱴᱤ ᱟᱢᱟᱜ ᱠᱩᱥᱤᱛᱮ ᱵᱷᱤᱰᱤᱭᱳ ᱠᱚᱦᱚᱸᱢ ᱥᱩᱴ ᱫᱟᱲᱮᱭᱟᱜᱼᱟ, ᱵᱷᱤᱰᱤᱭᱳ ᱠᱚᱦᱚᱸᱢ ᱵᱮᱱᱟᱣ ᱫᱟᱲᱮᱭᱟᱜᱼᱟ, ᱠᱳᱱᱳ ᱱᱳ ᱰᱤᱥᱴᱟᱵᱽ, ᱢᱟᱱᱮ ᱚᱠᱚᱭ ᱦᱟᱸᱜ ᱞᱟᱡᱟᱣ ᱯᱟᱲᱟ ᱪᱮᱫ ᱦᱚᱸ ᱵᱟᱢ ᱵᱩᱡᱷᱟᱹᱣᱟ, ᱮᱠᱞᱟ ᱜᱮᱢ ᱛᱟᱦᱮᱱᱟ᱾ ᱟᱨ ᱢᱮᱱ ᱥᱚᱲᱚᱠ ᱫᱚ ᱦᱟᱱᱛᱮ ᱨᱮ ᱛᱟᱦᱮᱱᱟ, ᱟᱛᱳ ᱦᱚᱸ ᱦᱟᱱᱛᱮ ᱟᱹᱰᱤ ᱥᱟᱺᱜᱤᱧ ᱨᱮ ᱛᱟᱦᱮᱱᱟ, ᱟᱨ ᱱᱚᱛᱮ ᱦᱚᱸ ᱟᱛᱳ ᱦᱚᱸ ᱟᱹᱰᱤ ᱥᱟᱺᱜᱤᱧ ᱨᱮ ᱛᱟᱦᱮᱱᱟ᱾ ᱦᱤᱡᱩᱜ ᱥᱮᱱᱚᱜ ᱦᱚᱲ ᱠᱚ ᱦᱤᱡᱩᱜ ᱨᱮᱦᱚᱸ ᱩᱱᱠᱩ ᱫᱚ ᱩᱱᱟᱹᱜ ᱴᱟ ᱫᱚ ᱵᱟᱠᱚ ᱡᱟᱛᱟᱭᱟᱛᱟ, ᱠᱚᱢ ᱫᱷᱟᱨᱟ ᱜᱮ᱾ ᱟᱨ ᱥᱤᱧ ᱵᱮᱲᱟ ᱦᱚᱸ ᱱᱚᱝᱠᱟ ᱜᱮ ᱱᱚᱣᱟ ᱯᱟᱦᱴᱟ ᱨᱮᱫᱚ ᱩᱱᱠᱩ ᱵᱤᱨ ᱠᱚ ᱪᱟᱞᱟᱜ ᱟᱠᱚ, ᱟᱭᱳ ᱦᱚᱲ ᱠᱚ ᱩᱱᱠᱩ ᱜᱮᱠᱚ ᱪᱟᱞᱟᱣ ᱦᱤᱡᱩᱜ ᱟᱠᱚ᱾ ᱟᱨ ᱟᱫᱚ ᱵᱟᱝ, ᱱᱚᱝᱠᱟ ᱫᱚ ᱢᱚᱴᱟᱢᱩᱴᱤ ᱱᱳ ᱰᱤᱥᱴᱟᱵᱽ, ᱰᱤᱥᱴᱟᱵᱽ ᱞᱮᱠᱟ ᱫᱚ ᱪᱮᱫ ᱦᱚᱸ ᱵᱟᱝ ᱠᱟᱱᱟ, ᱟᱹᱰᱤ ᱪᱮᱦᱨᱟ, ᱢᱟᱱᱮ ᱟᱹᱰᱤ ᱤᱭᱟᱹ ᱜᱮ᱾ ᱟᱨ ᱤᱧᱟᱹᱜ ᱫᱚ ᱱᱚᱣᱟ ᱫᱷᱟᱨᱮ ᱜᱮ ᱵᱟᱹᱲᱛᱤ ᱴᱟᱭᱤᱢ ᱜᱮ ᱵᱷᱤᱰᱤᱭᱳ ᱛᱟᱦᱮᱱ ᱛᱤᱧᱟᱹ, ᱦᱟᱱᱮ ᱮᱦᱚᱵ ᱠᱷᱚᱱᱟᱜ ᱞᱚᱝ ᱵᱷᱤᱰᱤᱭᱳ, ᱥᱚᱨᱴ ᱵᱷᱤᱰᱤᱭᱳ ᱠᱷᱚᱱᱟᱜ ᱵᱟᱹᱲᱛᱤ ᱱᱚᱣᱟ ᱠᱚᱨᱮ ᱜᱮ ᱦᱟᱸᱜ᱾ ᱞᱟᱭᱤᱵᱷ ᱵᱷᱤᱰᱤᱭᱳ ᱢᱟ ᱦᱟᱢᱮᱥᱟ ᱱᱚᱣᱟ ᱫᱷᱟᱨᱮ ᱜᱮ, ᱪᱮᱫᱟᱜ ᱞᱟᱭᱤᱵᱷ ᱵᱷᱤᱰᱤᱭᱳ ᱞᱟᱹᱜᱤᱫ ᱛᱮᱫᱚ ᱟᱹᱰᱤ ᱵᱮᱴᱟᱨ ᱠᱟᱱᱟ᱾ ᱱᱚᱣᱟ ᱫᱷᱟᱨᱮ ᱫᱚ ᱢᱟᱱᱮ ᱴᱟᱣᱟᱨ ᱴᱟᱜ ᱟᱹᱰᱤ ᱠᱞᱤᱭᱟᱨ ᱛᱟᱦᱮᱱᱟ, ᱱᱮᱴᱣᱟᱨᱠ ᱨᱮᱱᱟᱜ ᱟᱹᱰᱤ ᱠᱞᱤᱭᱟᱨ ᱛᱟᱦᱮᱱᱟ᱾ ᱚᱲᱟᱜ ᱨᱮ ᱡᱩᱫᱤ ᱛᱟᱦᱮᱸ ᱠᱚᱜᱼᱟ ᱥᱮ, ᱟᱹᱰᱤ ᱪᱮᱦᱨᱟ ᱦᱩᱭ ᱠᱚᱜᱼᱟ᱾ ᱚᱲᱟᱜ ᱨᱮᱫᱚ ᱵᱟᱭ ᱛᱟᱦᱮᱱ ᱛᱟᱞᱮᱭᱟ ᱥᱮ ᱱᱚᱝᱠᱟ, ᱚᱱᱟ ᱦᱚᱛᱮᱡ ᱛᱮ ᱮᱠᱞᱟ ᱫᱩᱠᱞᱟ ᱦᱟᱱᱛᱮ ᱱᱟᱛᱮ ᱜᱮ ᱞᱟᱭᱤᱵᱷ ᱪᱟᱹᱞᱩ ᱠᱟᱛᱮᱫ ᱥᱚᱢᱚᱭ ᱠᱚ ᱵᱤᱛᱟᱹᱣ ᱵᱟᱲᱟ ᱦᱩᱭᱩᱜ ᱠᱟᱱᱟ᱾ ᱪᱚᱞᱚ ᱴᱷᱤᱠ ᱜᱮᱭᱟ, ᱛᱮᱦᱮᱧᱟᱜ ᱞᱟᱭᱤᱵᱷ ᱞᱮᱠᱟ ᱛᱮᱫᱚ ᱥᱟᱱᱟᱢ ᱠᱚᱜᱮ ᱦᱟᱸᱜ ᱤᱧ ᱡᱚᱦᱟᱨ ᱟᱵᱚᱱ ᱠᱟᱱᱟ᱾ ᱟᱨ ᱵᱚ ᱧᱟᱯᱟᱢᱟ ᱦᱤᱡᱩᱜ ᱠᱟᱱ ᱫᱤᱱ ᱨᱮ, ᱟᱨ ᱞᱟᱭᱤᱵᱷ ᱤᱧ ᱞᱟᱲᱟᱭ ᱛᱟᱵᱚᱱ ᱢᱟ᱾ ᱛᱚ ᱠᱚᱢᱮᱱᱴ ᱠᱚᱦᱚᱸ ᱵᱟᱝ ᱦᱤᱡᱩᱜ ᱠᱟᱱᱟ, ᱡᱩᱫᱤ ᱟᱯᱮ ᱥᱟᱞᱟᱜ ᱨᱚᱯᱚᱲ ᱵᱟᱲᱟ ᱦᱩᱭ ᱠᱚᱜᱼᱟ, ᱠᱚᱢᱮᱱᱴ ᱠᱚᱦᱚᱸ ᱵᱟᱝ ᱦᱤᱡᱩᱜ ᱠᱟᱱᱟ᱾ ᱚᱱᱟ ᱦᱚᱛᱮᱡ ᱛᱮ ᱛᱮᱦᱮᱧ ᱫᱚ, ᱛᱮᱦᱮᱧ ᱞᱮᱠᱟ ᱫᱚ ᱴᱷᱤᱠ ᱜᱮᱭᱟ ᱦᱟᱸᱜ, ᱟᱨᱦᱚᱸ ᱱᱚᱝᱠᱟ ᱥᱚᱢᱚᱭ ᱧᱟᱢ ᱞᱮᱠᱷᱟᱱ ᱞᱟᱭᱤᱵᱷ ᱫᱚ ᱦᱟᱢᱮᱥᱟ ᱜᱮ ᱞᱟᱭᱤᱵᱷ ᱦᱩᱭᱩᱜᱼᱟ᱾ ᱥᱚᱢᱚᱭ ᱠᱚᱜᱮ ᱵᱟᱝ ᱧᱟᱢᱚᱜ ᱠᱟᱱᱟ ᱚᱲᱟᱜ ᱠᱷᱚᱱ᱾ ᱱᱤᱭᱟᱹ ᱥᱚᱢᱚᱭ ᱫᱚ ᱪᱤᱠᱟᱹ ᱠᱟᱱᱟ ᱥᱮ, ᱮᱨᱚᱜ ᱠᱚ ᱟᱹᱰᱤ ᱜᱟᱱ ᱜᱮ, ᱢᱟᱱᱮ ᱵᱟᱹᱫᱽ ᱵᱟᱹᱭᱦᱟᱹᱲ ᱠᱷᱚᱱᱟᱜ ᱠᱟᱹᱢᱤ ᱠᱚᱦᱚᱸ ᱥᱮᱴᱮᱨᱚᱜ ᱠᱟᱱᱟ, ᱚᱱᱟ ᱠᱚ ᱵᱟᱜᱟ ᱵᱟᱜᱤ ᱦᱮᱱᱛᱮᱱ ᱦᱟᱱᱟ ᱱᱟᱣᱟ ᱠᱚ ᱠᱟᱹᱢᱤ ᱠᱚ ᱛᱟᱦᱮᱱ ᱠᱟᱱᱟ ᱥᱮ, ᱚᱱᱟ ᱛᱮᱜᱮ ᱜᱚᱱᱰᱚᱜᱳᱞᱚᱜ ᱠᱟᱱᱟ᱾ ᱚᱱᱟ ᱛᱟᱞᱟ ᱠᱷᱚᱱᱟᱜ ᱜᱮ ᱠᱤᱪᱷᱩ ᱠᱤᱪᱷᱩ ᱥᱚᱢᱚᱭ ᱧᱟᱢ ᱠᱟᱛᱮᱫ ᱵᱷᱤᱰᱤᱭᱳ ᱠᱚᱦᱚᱸ ᱵᱮᱱᱟᱣ ᱦᱩᱭᱩᱜᱼᱟ ᱟᱨ ᱞᱟᱭᱤᱵᱷ ᱠᱚᱦᱚᱸ ᱦᱮᱡ ᱦᱩᱭᱩᱜᱼᱟ᱾ ᱢᱟᱱᱮ ᱟᱹᱰᱤ ᱜᱮ ᱤᱭᱟᱹ ᱠᱟᱱᱟ ᱟᱨᱠᱤ, ᱥᱚᱢᱚᱭ ᱠᱚ ᱧᱟᱢ ᱩᱰᱩᱠ ᱦᱩᱭᱩᱜ ᱜᱮᱭᱟ ᱡᱟᱦᱟᱸ ᱯᱨᱚᱠᱟᱨ ᱛᱮᱜᱮ᱾ ᱴᱷᱤᱠ ᱜᱮᱭᱟ, ᱪᱚᱞᱚ, ᱛᱮᱦᱮᱧᱟᱜ ᱫᱤᱱ ᱞᱮᱠᱟ ᱛᱮᱫᱚ ᱥᱟᱱᱟᱢ ᱠᱚ ᱤᱧ ᱯᱟᱦᱴᱟ ᱠᱷᱚᱱᱟᱜ ᱡᱚᱦᱟᱨ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱪᱮᱫ ᱤᱧ ᱢᱮᱱᱟ, ᱱᱤᱭᱟᱹ ᱜᱮ, ᱟᱨᱦᱚᱸ ᱦᱤᱡᱩᱜ ᱠᱟᱱ ᱫᱤᱱ ᱨᱮ ᱵᱚᱱ ᱧᱟᱯᱟᱢᱟ᱾ ᱴᱷᱤᱠ ᱜᱮᱭᱟ, ᱪᱚᱞᱚ᱾